ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱟᱸᱡᱚᱢᱟᱯᱮ ᱥᱚᱦᱨᱟᱭ ᱥᱮᱨᱮᱧ, ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱴᱟᱺᱰᱤ ᱨᱮ ᱥᱚᱦᱨᱟᱭᱮᱢ ᱡᱟᱱᱟᱢᱮᱱ, ᱜᱚᱴ ᱴᱟᱺᱰᱤ ᱨᱮ ᱥᱚᱦᱨᱟᱭᱮᱢ ᱡᱟᱱᱟᱢᱮᱱ, ᱡᱟᱱᱟᱢᱮᱱ ᱫᱚ ᱥᱚᱦᱨᱟᱭ ᱠᱩᱞᱦᱤᱢ ᱵᱚᱞᱚᱭᱮᱱ, ᱜᱚᱴ ᱴᱟᱺᱰᱤ ᱨᱮ ᱥᱚᱦᱨᱟᱭᱮᱢ ᱡᱟᱱᱟᱢᱮᱱ, ᱡᱟᱱᱟᱢᱮᱱ ᱫᱚ ᱥᱚᱦᱨᱟᱭ ᱠᱩᱞᱦᱤᱢ ᱵᱚᱞᱚᱭᱮᱱ᱾ ᱟᱸᱡᱚᱢ ᱠᱮᱫ ᱛᱟᱵᱚᱱᱟᱯᱮ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱱᱤᱛᱚᱜ ᱫᱚ ᱠᱷᱚᱵᱚᱨ᱾ সরি, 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 এইটা আমি এইখানে নিয়ে আসবো। প্রথম থেকে শুরু করছি। ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱛᱮᱦᱮᱧ ᱦᱟᱭᱫᱨᱟᱵᱟᱫᱽ ᱨᱮ ᱯᱚᱱᱚᱛ ᱯᱟᱵᱽᱞᱤᱠ ᱥᱟᱨᱵᱷᱤᱥ ᱠᱚᱢᱤᱥᱚᱱ ᱨᱮᱱ ᱪᱮᱭᱟᱨᱯᱟᱨᱥᱚᱱ ᱠᱚᱣᱟᱜ ᱵᱟᱨ ᱢᱟᱦᱟ ᱨᱮ ᱡᱟᱹᱛᱤᱭᱟᱹᱨᱤ ᱦᱮᱞᱢᱮᱞ ᱮ ᱩᱰᱷᱟᱹᱣ ᱥᱟᱹᱜᱩᱱ ᱟᱠᱟᱫᱼᱟ᱾ ᱢᱟᱱᱚᱛᱤᱭᱟᱹ ᱢᱩᱨᱢᱩ ᱫᱚ ᱱᱚᱣᱟ ᱞᱟᱥᱟᱲᱦᱮᱫ ᱛᱮ ᱞᱮᱠᱪᱟᱨ ᱚᱠᱛᱮ ᱢᱮᱱ ᱟᱠᱟᱫᱼᱟ, ᱥᱚᱨᱠᱟᱨᱤ ᱠᱟᱹᱢᱤᱭᱟᱹ ᱵᱟᱦᱟᱞᱤ ᱚᱠᱛᱮ ᱩᱱᱠᱩᱣᱟᱜ ᱥᱟᱶᱛᱟ ᱨᱤᱦᱤᱴ ᱪᱮᱛᱟᱱ ᱵᱟᱹᱲᱛᱤ ᱱᱚᱡᱚᱨ ᱮᱢᱚᱜᱚᱜ ᱠᱟᱱᱟ᱾ ᱩᱱᱤ ᱫᱚ ᱤᱭᱩᱱᱤᱭᱚᱱ ᱯᱟᱵᱽᱞᱤᱠ ᱥᱟᱨᱵᱷᱤᱥ ᱠᱚᱢᱤᱥᱚᱱ, UPSC ᱟᱜ ᱠᱟᱢᱠᱟᱡᱽ ᱦᱚᱸ ᱟᱹᱰᱤ ᱛᱮᱫ ᱮ ᱥᱟᱨᱦᱟᱣ ᱟᱠᱟᱫᱼᱟ᱾ ᱯᱩᱨᱩᱫᱷᱩᱞ ᱵᱤᱡᱮᱯᱤ ᱞᱤᱰᱟᱨ ᱟᱨ ᱢᱟᱨᱟᱝ ᱢᱚᱱᱛᱨᱤ ᱢᱟᱛᱟ ᱱᱚᱨᱮᱱᱫᱨᱚ ᱢᱳᱫᱤ ᱜᱟᱯᱟ ᱱᱚᱣᱟ ᱯᱚᱱᱚᱛ ᱛᱮ ᱦᱤᱡᱩᱜᱼᱟ᱾ ᱢᱟᱨᱟᱝ ᱢᱚᱱᱛᱨᱤ ᱫᱚ ᱜᱟᱯᱟ 10 ᱴᱟᱲᱟᱝ ᱨᱮ ᱱᱚᱫᱤᱭᱟ ᱨᱮᱭᱟᱜ ᱛᱟᱦᱮᱨᱯᱩᱨ ᱨᱮ ᱦᱮᱱᱟᱜ ᱱᱮᱛᱟᱡᱤ ᱯᱟᱨᱠ ᱯᱩᱲᱤᱭᱟᱹ ᱨᱮ ᱟᱭᱢᱟ ᱥᱚᱨᱠᱟᱨᱤ ᱯᱟᱱᱛᱷᱟ ᱩᱰᱷᱟᱹᱣ ᱥᱟᱶᱛᱮ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱᱟ᱾ ᱚᱱᱟ ᱛᱟᱭᱚᱢ ᱩᱱᱤ ᱫᱚ ᱯᱚᱨᱤᱵᱚᱨᱛᱚᱱ ᱥᱚᱝᱠᱚᱞᱯᱚ ᱥᱚᱵᱷᱟ ᱨᱮ ᱵᱷᱟᱥᱚᱱᱟ᱾ ᱵᱤᱡᱮᱯᱤ ᱫᱚᱞ ᱨᱮᱱ ᱯᱚᱱᱚᱛ ᱯᱟᱨᱥᱮᱛ ᱥᱚᱢᱤᱠ ᱵᱷᱚᱴᱴᱟᱪᱟᱨᱡᱚ ᱛᱮᱦᱮᱧ ᱱᱟᱣᱟ ᱫᱤᱞᱞᱤ ᱨᱮ ᱠᱷᱚᱵᱚᱨᱤᱭᱟᱹ ᱠᱚᱴᱷᱮᱱ ᱱᱚᱣᱟᱭ ᱥᱚᱫᱚᱨ ᱟᱠᱟᱫᱼᱟ᱾ ᱢᱟᱨᱟᱝ ᱢᱚᱱᱛᱨᱤ ᱢᱟᱛᱟᱱ ᱱᱚᱨᱮᱱᱫᱨᱚ ᱢᱳᱫᱤ ᱛᱮᱦᱮᱧ ᱱᱟᱣᱟ ᱫᱤᱞᱞᱤ ᱨᱮ ᱦᱮᱡ ᱦᱤᱡᱩᱜ ᱠᱟᱱ ᱛᱤᱠᱤᱪᱷᱟ ᱵᱮᱵᱚᱥᱛᱟ ᱟᱨ ᱨᱟᱱ ᱢᱩᱨᱜᱟᱹᱱ ᱱᱤᱭᱟᱹ ᱣᱟᱨᱞᱰ ᱦᱮᱞᱛᱷ ᱚᱨᱜᱟᱱᱟᱭᱡᱮᱥᱚᱱ, WHO ᱟᱜ ᱫᱚᱥᱟᱨ ᱫᱮᱥ ᱫᱤᱥᱚᱢ ᱪᱩᱲᱟᱹᱱᱟ ᱦᱮᱞᱢᱮᱞ ᱨᱮᱭᱟᱜ ᱢᱩᱪᱟᱹᱫ ᱟᱠᱷᱲᱟ ᱨᱮ ᱥᱮᱞᱮᱫ ᱟᱠᱟᱱᱟ᱾ ᱢᱟᱱᱚᱛᱟᱱ ᱢᱳᱫᱤ ᱫᱚ ᱱᱚᱣᱟ ᱟᱠᱷᱲᱟ ᱠᱷᱚᱱ ᱜᱮ ᱢᱟᱭ ᱟᱭᱩᱥ ᱤᱱᱴᱤᱜᱨᱮᱴᱮᱰ ᱥᱟᱨᱵᱷᱤᱥᱮᱥ ᱯᱳᱨᱴᱟᱞ ᱥᱟᱶᱛᱮ ᱢᱤᱫ ᱜᱩᱪᱷᱤ ᱯᱚᱨᱤᱥᱮᱵᱟ ᱦᱚᱸᱭ ᱥᱟᱨ ᱥᱟᱹᱜᱩᱱᱟ᱾ ᱟᱭᱩᱥ ᱢᱚᱱᱛᱨᱚᱠ ᱟᱨ WHO ᱡᱩᱢᱤᱫ ᱛᱮ ᱢᱟᱦᱫᱮᱨ ᱦᱤᱞᱚᱜ ᱠᱷᱚᱱ ᱱᱚᱣᱟ ᱦᱮᱞᱢᱮᱞ ᱫᱚ ᱥᱟᱯᱲᱟᱣ ᱟᱠᱟᱫᱼᱟ᱾ Viksit Bharat Guarantee for Rozgar and Ajeevika Mission Gramin ᱥᱮ ᱵᱤᱠᱚᱥᱤᱛ ᱵᱷᱟᱨᱚᱛ ᱡᱤ ᱨᱟᱢᱡᱤ ᱵᱤᱞ 2025 ᱫᱚᱨᱵᱟᱨ ᱢᱮᱱᱫᱚ ᱥᱚᱝᱥᱚᱫ ᱨᱮ ᱯᱟᱥ ᱟᱠᱟᱱᱟ᱾ 20 ᱵᱚᱪᱷᱚᱨ ᱢᱟᱨᱮ ᱢᱚᱦᱟᱛᱢᱟ ᱜᱟᱱᱫᱷᱤ ᱡᱟᱛᱤᱭᱚ ᱜᱨᱟᱢᱤᱱ ᱠᱚᱨᱢᱚᱱᱤᱥᱪᱚᱭᱚᱛᱟ ᱟᱹᱱ 2005 ᱵᱟᱫᱟᱞ ᱛᱮ ᱱᱚᱣᱟ ᱵᱤᱞ ᱥᱮ ᱵᱤᱫᱷᱤ ᱫᱚ ᱟᱹᱜᱩᱭᱮᱱᱟ᱾ ᱞᱟᱹᱭ ᱛᱚᱨᱟ ᱞᱮᱠ ᱠᱟᱱᱟ, ᱱᱚᱣᱟ ᱵᱤᱞ ᱥᱮ ᱵᱤᱫᱷᱤ ᱥᱟᱹᱨᱤ ᱡᱚᱣᱟᱣ ᱨᱮ ᱠᱮᱱᱫᱨᱚ 60 ᱥᱟᱭᱦᱤᱸᱥ ᱟᱨ ᱯᱚᱱᱚᱛ ᱥᱚᱨᱠᱟᱨ ᱫᱚ 40 ᱥᱟᱭᱦᱤᱸᱥ ᱠᱷᱚᱨᱪᱟ ᱜᱚᱜ ᱦᱩᱭᱩᱜ ᱛᱟᱭᱟ᱾ ᱛᱚᱵᱮ ᱩᱛᱛᱚᱨ ᱯᱩᱨᱩᱵ ᱱᱟᱠᱷᱟ ᱟᱨ ᱦᱤᱢᱟᱞᱚᱭ ᱡᱟᱯᱟᱜ ᱯᱚᱱᱚᱛ ᱠᱚᱫᱚ ᱢᱳᱴ ᱵᱟᱠᱷᱨᱟ ᱨᱮᱭᱟᱜ ᱢᱚᱴᱷᱮ 10 ᱥᱟᱭᱦᱤᱸᱥ ᱮᱢᱚᱜ ᱦᱩᱭᱩᱜ ᱛᱟᱠᱚᱣᱟ᱾ ᱱᱟᱣᱟ ᱵᱤᱞ ᱨᱮᱫᱚ 100 ᱢᱟᱦᱟ ᱵᱟᱫᱟᱞ ᱛᱮ 125 ᱢᱟᱦᱟ ᱠᱟᱹᱢᱤ ᱧᱟᱢᱚᱜᱚᱜᱼᱟ᱾ ᱫᱚᱨᱵᱟᱨ ᱢᱮᱱᱮᱠ ᱥᱚᱝᱥᱚᱫ ᱨᱮᱭᱟᱜ ᱵᱟᱱᱟᱨ ᱠᱟᱸᱫᱷᱟ ᱨᱮᱱᱟᱜ ᱫᱩᱯᱲᱩᱵ ᱛᱮᱦᱮᱧ ᱵᱮᱱᱮᱰᱟ ᱚᱠᱛᱮ ᱦᱟᱹᱵᱤᱡ ᱢᱩᱞᱛᱩᱵᱤᱭᱮᱱᱟ᱾ ᱛᱮᱦᱮᱧ ᱯᱳᱭᱞᱳ ᱛᱮ ᱞᱳᱠᱥᱚᱵᱷᱟ ᱟᱨ ᱚᱱᱟ ᱛᱟᱭᱚᱢ ᱨᱟᱡᱽᱡᱚᱥᱚᱵᱷᱟ ᱢᱩᱞᱛᱩᱵᱤᱭᱮᱱᱟ᱾ ᱢᱮᱱ ᱛᱚᱨᱟ ᱞᱮᱠ ᱠᱟᱱᱟ, ᱱᱤᱭᱟᱹ ᱫᱷᱟᱣᱟᱜ ᱫᱩᱯᱲᱩᱵ ᱫᱚ 1 ᱰᱤᱥᱮᱢᱵᱚᱨ ᱠᱷᱚᱱ ᱮᱦᱚᱵ ᱠᱟᱛᱮ 19 ᱢᱟᱦᱟ ᱦᱟᱹᱵᱤᱡ ᱪᱟᱹᱞᱩ ᱛᱟᱦᱮᱸ ᱠᱟᱱᱟ᱾ ᱢᱩᱞᱛᱩᱵᱤ ᱞᱟᱦᱟ ᱞᱳᱠᱥᱚᱵᱷᱟ ᱨᱮᱱ ᱜᱟᱞᱚᱪᱤᱭᱟᱹ ᱳᱢ ᱵᱤᱨᱞᱟ ᱫᱚ ᱥᱚᱵᱷᱟ ᱥᱩᱜᱩᱲ ᱥᱟᱺᱦᱤᱡ ᱦᱩᱭ ᱟᱠᱟᱱ ᱛᱮ ᱥᱟᱱᱟᱢ ᱥᱚᱦᱮᱫ ᱠᱚᱭ ᱥᱟᱨᱦᱟᱣ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ 29 ᱰᱤᱥᱮᱢᱵᱚᱨ ᱥᱤᱸᱜᱮ ᱢᱟᱦᱟ ᱟᱠᱟᱥᱵᱟᱱᱤ ᱨᱮ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱢᱟᱱᱣᱟ ᱠᱚ ᱥᱟᱶ ᱮ ᱦᱟᱹᱴᱤᱧ ᱡᱚᱝᱟ᱾ ᱞᱟᱹᱭ ᱛᱚᱨᱟ ᱞᱮᱠ ᱠᱟᱱᱟ, ᱢᱟᱱᱚᱛᱟᱱ ᱢᱳᱫᱤᱭᱟᱜ ᱱᱚᱣᱟ ᱫᱚ 129 ᱟᱱᱟᱜ ᱪᱟᱸᱫᱚᱠᱤᱭᱟᱹ ᱵᱮᱛᱟᱨ ᱟᱠᱷᱲᱟ᱾ ᱡᱚᱲᱟ ᱯᱩᱪᱷᱤᱢᱤ ᱡᱷᱚᱧᱡᱷᱟ ᱠᱟᱨᱚᱱ ᱛᱮ ᱟᱨ ᱩᱛᱛᱚᱨ ᱨᱮᱭᱟᱜ ᱦᱩᱞᱩᱭ ᱦᱚᱭ ᱵᱚᱫᱚᱞ ᱥᱟᱶᱛᱮ ᱯᱩᱵᱟᱞᱤ ᱦᱚᱭ ᱚᱨᱥᱚᱝ ᱛᱮ ᱠᱳᱞᱠᱟᱛᱟ ᱟᱨ ᱫᱚᱠᱷᱤᱱ ᱱᱟᱠᱷᱟ ᱨᱮ ᱦᱮᱱᱟᱜ ᱡᱮᱞᱟ ᱠᱚ ᱨᱮᱭᱟᱜ ᱮᱞᱟᱝ ᱡᱚᱠᱷᱟ ᱫᱚ ᱥᱟᱵᱤᱠ ᱠᱷᱚᱱ ᱵᱟᱹᱲᱛᱤ ᱜᱮᱭᱟ᱾ ᱫᱟᱨᱟᱠᱟᱱ ᱦᱟᱯᱛᱟ ᱦᱚᱸ ᱮᱞᱟᱝ ᱡᱚᱠᱷᱟ ᱫᱚ ᱱᱚᱝᱠᱟ ᱜᱮ ᱛᱟᱦᱮᱱᱟ ᱢᱮᱱᱛᱮ ᱟᱵᱚᱦᱟᱣᱟ ᱫᱚᱯᱛᱚᱨ ᱨᱮᱱ ᱯᱩᱨᱩᱵ ᱱᱟᱠᱷᱟ ᱥᱤᱨᱟᱹ ᱦᱚᱵᱤᱵᱩᱨ ᱨᱚᱦᱢᱟᱱ ᱵᱤᱥᱥᱟᱥ ᱮ ᱢᱮᱱ ᱟᱠᱟᱫᱼᱟ᱾ ᱜᱟᱯᱟ ᱟᱨ ᱢᱮᱭᱟᱝ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱡᱷᱚᱛᱚᱢ ᱡᱮᱞᱟ ᱨᱮᱜᱮ ᱥᱮᱛᱟᱜ ᱥᱮᱡ ᱢᱟᱹᱡᱷᱟᱹᱨᱤ ᱠᱷᱚᱱ ᱟᱹᱰᱤ ᱡᱳᱨ ᱠᱩᱦᱲᱟᱹ ᱦᱩᱭᱩᱜᱚᱜ ᱟᱸᱥ ᱦᱮᱱᱟᱜᱼᱟ ᱢᱮᱱᱛᱮ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱜᱩᱡᱽᱨᱟᱴ ᱯᱚᱱᱚᱛ ᱟᱦᱢᱮᱫᱟᱵᱟᱫᱽ ᱨᱮ ᱦᱮᱱᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱛᱮᱦᱮᱧ ᱢᱚᱬᱮ ᱟᱱᱟᱜ ᱢᱮᱱᱫᱚ ᱢᱩᱪᱟᱹᱫ T20 match ᱨᱮ ᱵᱷᱟᱨᱚᱛ ᱟᱨ ᱫᱚᱠᱷᱤᱱ ᱟᱯᱷᱨᱤᱠᱟ ᱠᱤᱱ ᱥᱟᱢᱟᱝ ᱫᱟᱯᱨᱟᱢᱚᱜᱼᱟ᱾ ᱠᱷᱮᱞᱚᱸᱰ ᱫᱚ ᱱᱤᱛ ᱥᱤᱸᱜᱟᱹᱲ 7 ᱴᱟᱲᱟᱝ ᱠᱷᱚᱱ ᱮᱦᱚᱵᱚᱜᱼᱟ᱾ ᱢᱚᱬᱮ ᱢᱮᱪ ᱨᱮᱭᱟᱜ T20 series ᱨᱮ ᱵᱷᱟᱨᱚᱛ ᱫᱚ 2-1 ᱛᱮ ᱞᱟᱦᱟ ᱟᱠᱟᱱᱟ᱾ ᱧᱩᱢ ᱛᱚᱨᱟ ᱞᱮᱠ ᱠᱟᱱᱟ, ᱦᱚᱞᱟ ᱞᱚᱠᱷᱱᱚ ᱨᱮ ᱯᱩᱱᱟᱜ ᱢᱮᱪ ᱫᱚ ᱠᱩᱦᱲᱟᱹ ᱠᱷᱟᱹᱛᱤᱨ ᱵᱟᱹᱛᱤᱞ ᱟᱠᱟᱱᱟ᱾ ᱥᱩᱯᱨᱤᱢ ᱠᱳᱨᱴ ᱥᱮ ᱞᱟᱯᱷᱟᱝ ᱟᱫᱟᱞᱚᱛ ᱫᱚ SSC ᱨᱮ 9, 10, 11 ᱟᱨ 12 ᱪᱟᱱᱟᱪ ᱨᱮ ᱞᱟᱹᱜᱤᱫ ᱵᱟᱦᱟᱞᱤ ᱠᱟᱹᱢᱤ ᱦᱚᱨᱟ ᱨᱮᱱᱟᱜ ᱚᱠᱛᱚ ᱥᱤᱢᱟᱹ ᱟᱨᱦᱚᱸ 8 ᱪᱟᱸᱫᱚ ᱵᱟᱲᱦᱟᱣ ᱠᱟᱛᱮ 31 ᱟᱜᱚᱥᱴ ᱦᱟᱹᱵᱤᱡ ᱮ ᱠᱚᱨᱟᱣ ᱟᱠᱟᱫᱼᱟ᱾ ᱱᱚᱣᱟ ᱰᱤᱥᱮᱢᱵᱚᱨ ᱪᱟᱸᱫᱚ 31 ᱢᱟᱹᱦᱤᱛ ᱚᱠᱛᱚ ᱥᱤᱢᱟᱹ ᱢᱩᱪᱟᱹᱫᱚᱜ ᱠᱟᱛᱷᱟ ᱛᱟᱦᱮᱸ ᱠᱟᱱᱟ᱾ ᱯᱚᱱᱚᱛ ᱥᱚᱨᱠᱟᱨ ᱯᱟᱦᱴᱟ ᱠᱷᱚᱱ ᱚᱱᱟ ᱵᱟᱲᱦᱟᱣ ᱱᱮᱦᱚᱨ ᱞᱮᱱᱟ ᱢᱮᱱᱛᱮ ᱵᱟᱰᱟᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ, ᱮᱱᱟᱝ ᱟᱨ ᱱᱤᱛ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱯᱮ ᱟᱸᱡᱚᱢᱟ᱾ ᱛᱮᱦᱮᱧ ᱫᱚ ᱫᱚᱥᱟᱨ ᱦᱟᱹᱴᱤᱧ᱾ ᱥᱮᱞᱮᱫ ᱟᱠᱟᱱᱟ ᱠᱚ ᱯᱨᱚᱫᱷᱟᱱ ᱢᱩᱨᱢᱩ, ᱯᱩᱨᱱᱚ ᱪᱚᱱᱫᱨᱚ ᱥᱚᱨᱮᱱ ᱟᱨ ᱥᱩᱛᱞᱟᱞ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱵᱟᱨ ᱦᱚᱲ ᱞᱟᱠᱪᱟᱨ ᱜᱟᱹᱠᱷᱩᱲ, ᱢᱤᱫ ᱦᱚᱲ ᱫᱚ ᱢᱟᱱᱚᱛᱟᱱ ᱯᱨᱚᱫᱷᱟᱱ ᱢᱩᱨᱢᱩ ᱟᱨ ᱢᱤᱫ ᱦᱚᱲ ᱫᱚ ᱢᱟᱱᱚᱛᱟᱱ ᱯᱩᱨᱱᱚ ᱪᱚᱱᱫᱨᱚ ᱥᱚᱨᱮᱱ ᱜᱚᱢᱠᱮ᱾ ᱵᱟᱱᱟ ᱦᱚᱲ ᱜᱮ ᱥᱚᱢᱟᱡᱽ ᱠᱟᱹᱢᱤᱭᱟᱹ ᱠᱟᱱᱟ ᱠᱤᱱ, ᱵᱟᱱᱟ ᱦᱚᱲ ᱜᱮ ᱯᱩᱨᱩᱫᱷᱩᱞ ᱠᱟᱱᱟ ᱠᱤᱱ᱾ ᱢᱟ ᱟᱵᱮᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ ᱜᱮ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ, ᱮᱱᱟᱝ ᱟᱨ ᱱᱤᱛ, ᱱᱤᱭᱟᱹ ᱥᱟᱛᱟᱢ ᱵᱟᱵᱚᱛ ᱯᱳᱭᱞᱳ ᱦᱟᱹᱴᱤᱧ ᱨᱮᱦᱚᱸ ᱟᱵᱮᱱ ᱥᱟᱶ ᱜᱟᱞᱢᱟᱨᱟᱣ ᱦᱩᱭ ᱠᱟᱱᱟ᱾ ᱟᱵᱮᱱᱟᱜ ᱜᱟᱞᱢᱟᱨᱟᱣ ᱟᱵᱚᱨᱮᱱ ᱟᱸᱡᱚᱢᱤᱭᱟᱹ ᱠᱚᱠᱚ ᱟᱸᱡᱚᱢ ᱟᱠᱟᱫᱟ᱾ ᱤᱱᱟᱹ ᱜᱟᱞᱢᱟᱨᱟᱣ ᱨᱮᱱᱟᱜ ᱜᱮ ᱫᱚᱥᱟᱨ ᱦᱟᱹᱴᱤᱧ ᱵᱚᱱ ᱮᱦᱚᱵᱟ᱾ ᱟᱫᱚ ᱱᱚᱜᱼᱚᱭ ᱡᱮ ᱫᱮᱥ ᱢᱟᱹᱡᱷᱤ, ᱫᱮᱥ ᱯᱟᱨᱜᱟᱱᱟ, ᱱᱚᱜᱼᱚ ᱱᱚᱝᱠᱟᱱ ᱡᱟᱦᱟᱸ ᱯᱚᱫ ᱠᱚ ᱛᱟᱦᱮᱸ ᱠᱟᱱ ᱫᱚ, ᱱᱚᱝᱠᱟᱱᱟᱜ ᱵᱤᱪᱟᱹᱨ ᱟᱪᱟᱨ ᱠᱚ ᱞᱟᱦᱟ ᱤᱫᱤ ᱞᱟᱹᱜᱤᱫ, ᱢᱟᱱᱚᱛᱟᱱ ᱥᱚᱨᱮᱱ ᱜᱚᱢᱠᱮ, ᱟᱵᱚ ᱫᱚ ᱥᱮᱫᱟᱭ ᱥᱟᱱᱛᱟᱲ ᱦᱩᱞ ᱨᱮᱱᱟᱜ ᱠᱟᱛᱷᱟ ᱡᱩᱫᱤ ᱵᱚᱱ ᱧᱮᱞᱟ, ᱮᱱᱠᱷᱟᱱ ᱱᱚᱰᱮ ᱫᱚ ᱫᱮᱥ ᱢᱟᱹᱡᱷᱤ ᱥᱮᱢ ᱯᱟᱨᱜᱟᱱᱟᱣᱟᱜ ᱠᱟᱛᱷᱟ ᱵᱚᱱ ᱵᱟᱰᱟᱭ ᱫᱟᱲᱮᱭᱟᱜᱼᱟ᱾ ᱤᱱᱟᱹ ᱛᱟᱭᱚᱢ ᱥᱟᱱᱛᱟᱲ ᱦᱩᱞ ᱛᱟᱭᱱᱚᱢ ᱫᱚ ᱥᱟᱱᱛᱟᱲ ᱯᱟᱨᱜᱟᱱᱟ ᱱᱚᱱ ᱨᱮᱜᱩᱞᱮᱴᱮᱰ ᱡᱤᱞᱟᱹ ᱦᱤᱥᱟᱹᱵ ᱛᱮ ᱞᱮᱠᱷᱟᱭᱮᱱᱟ᱾ ᱢᱮᱛᱟᱜ ᱢᱮ ᱚᱸᱰᱮ ᱫᱚ ᱟᱵᱚᱣᱟᱜ ᱡᱟᱦᱟᱸ ᱟᱹᱱ ᱟᱹᱨᱤ ᱵᱤᱪᱟᱹᱨ ᱵᱮᱵᱚᱥᱛᱷᱟ ᱢᱮᱱᱟᱜ ᱟᱠᱟᱫ, ᱤᱱᱟᱹ ᱚᱸᱰᱮ ᱞᱟᱹᱜᱩ ᱛᱟᱦᱮᱸᱭᱮᱱᱟ᱾ ᱱᱚᱣᱟ ᱜᱮᱛᱚ ᱴᱷᱟᱲᱚ ᱜᱚᱴᱟ ᱞᱮᱱᱟ? ᱦᱮᱸ, ᱚᱱᱟ ᱜᱮ ᱜᱚᱴᱟ ᱞᱮᱱᱟ᱾ ᱟᱫᱚ ᱮᱱᱠᱷᱟᱱ ᱚᱱᱮ ᱩᱱ ᱚᱠᱛᱚ, ᱛᱟᱦᱞᱮ ᱮᱱᱠᱷᱟᱱ ᱱᱤᱭᱟᱹ ᱫᱚ ᱞᱟᱹᱭ ᱜᱟᱱᱚᱜᱼᱟ ᱡᱮ ᱟᱵᱚᱣᱟᱜ ᱡᱟᱦᱟᱸ ᱵᱤᱪᱟᱹᱨ ᱯᱟᱱᱛᱷᱟ ᱛᱟᱦᱮᱸ ᱠᱟᱱᱟ, ᱚᱱᱟ ᱵᱤᱪᱟᱹᱨ ᱯᱟᱱᱛᱷᱟ ᱫᱚ ᱥᱚᱨᱠᱟᱨᱤ ᱞᱮᱠᱟᱛᱮ ᱚᱱᱟ ᱩᱱ ᱫᱚ ᱦᱮᱸ ᱥᱟᱹᱨᱤ ᱧᱟᱢ ᱠᱮᱫᱟ᱾ ᱧᱟᱢ᱾ ᱱᱤᱭᱟᱹ ᱵᱟᱵᱚᱛ ᱛᱮ ᱱᱟᱥᱮᱱᱟᱜ ᱞᱟᱹᱭ ᱢᱮ᱾ ᱟᱫᱚ ᱥᱟᱱᱛᱟᱲ ᱯᱟᱨᱜᱟᱱᱟ ᱴᱮᱱᱟᱱᱥᱤ ᱮᱠᱴ ᱥᱮ ᱥᱟᱱᱛᱟᱲ ᱯᱟᱨᱜᱟᱱᱟ ᱡᱚᱠᱷᱚᱱ ᱚᱸᱰᱮ ᱩᱯᱚᱱᱤᱵᱮᱥ ᱥᱚᱨᱠᱟᱨᱮ ᱵᱮᱱᱟᱣ ᱠᱮᱫ ᱛᱟᱵᱚᱱᱟ, ᱚᱱᱟ ᱢᱤᱫᱴᱮᱱ ᱢᱟᱨᱟᱝ ᱤᱭᱟᱹ ᱛᱟᱦᱮᱸ ᱠᱟᱱᱟ, ᱚᱱᱟ ᱜᱩᱨᱩᱛᱛᱚᱯᱩᱨᱱᱚ ᱥᱤᱫᱽᱫᱷᱟᱱᱛᱚ ᱫᱚ ᱡᱮ ᱚᱸᱰᱮ ᱫᱚ ᱱᱚᱱ ᱨᱮᱜᱩᱞᱮᱴᱮᱰ ᱡᱮᱦᱮᱛᱩ ᱰᱤᱥᱴᱨᱤᱠᱴ ᱠᱟᱱᱟ, ᱚᱸᱰᱮ ᱫᱚ ᱜᱚᱵᱷᱢᱮᱱᱴᱟᱜ ᱮᱴᱟᱜ ᱟᱭᱤᱱ ᱫᱚ ᱵᱚᱞᱚ ᱫᱚ ᱵᱟᱝ ᱦᱩᱭᱩᱜᱼᱟ, ᱮᱠᱥᱮᱯᱴ ᱥᱚᱨᱠᱟᱨᱤ ᱡᱟᱦᱟᱸ ᱠᱟᱱᱟ ᱠᱷᱟᱡᱽᱱᱟ ᱯᱷᱟᱡᱽᱱᱟ ᱠᱚ ᱢᱮᱱᱟᱜᱼᱟ, ᱤᱱᱟᱹ ᱴᱩᱠᱩ ᱜᱮ᱾ ᱠᱤᱱᱛᱩ ᱤᱱᱟᱹ ᱵᱟᱫ ᱛᱮᱫᱚ ᱟᱫᱚ ᱮᱴᱟᱜ ᱡᱟᱦᱟᱸ ᱥᱚᱨᱠᱟᱨ ᱯᱟᱦᱴᱟ ᱠᱷᱚᱱᱟᱜ ᱡᱟᱦᱟᱸ ᱠᱟᱹᱱᱩᱱ ᱠᱚ ᱛᱟᱦᱮᱸ ᱠᱟᱱᱟ, ᱚᱱᱟ ᱠᱟᱹᱱᱩᱱ ᱠᱚᱫᱚ ᱚᱸᱰᱮ ᱫᱚ ᱵᱚᱞᱚᱵᱚᱛ ᱫᱚ ᱵᱟᱠᱚ ᱠᱚᱨᱟᱣ ᱠᱟᱫᱟ, ᱥᱮ ᱵᱚᱞᱚᱛ ᱵᱟᱝ ᱦᱩᱭᱩᱜᱼᱟ ᱚᱸᱰᱮ ᱫᱚ᱾ ᱚᱱᱟ ᱞᱮᱠᱟᱛᱮ ᱥᱟᱢᱟᱡᱤᱠ ᱵᱤᱪᱟᱹᱨ ᱨᱮᱱᱟᱜ ᱩᱱᱠᱩᱣᱟᱜ ᱚᱱᱟ ᱤᱭᱟᱹ ᱫᱚ ᱫᱟᱲᱮ ᱜᱮ ᱮᱛᱚ ᱵᱮᱥᱤ ᱛᱟᱦᱮᱸ ᱠᱟᱱ ᱛᱟᱠᱚᱣᱟ ᱡᱮ ᱚᱸᱰᱮ ᱩᱱᱠᱩ ᱡᱩᱫᱤ ᱢᱚᱪᱟ ᱠᱟᱛᱷᱟ ᱛᱮᱦᱚᱸ ᱠᱚ ᱤᱭᱟᱹ ᱠᱚ ᱮᱢᱟ ᱟᱵᱮᱫᱚᱱ, ᱛᱚ ᱚᱱᱟ ᱢᱚᱪᱟ ᱠᱟᱛᱷᱟ ᱜᱮ ᱦᱩᱭᱩᱜ ᱠᱟᱱᱟ ᱩᱱ ᱡᱚᱠᱷᱚᱱ ᱡᱟᱦᱟᱸᱭ ᱮᱥᱤᱥᱴᱮᱱᱴ ᱩᱱᱠᱩ ᱠᱚᱢᱤᱥᱚᱱᱟᱨ ᱛᱷᱚᱠ ᱨᱮ ᱡᱟᱦᱟᱸ ᱦᱚᱲ ᱠᱚ ᱛᱟᱦᱮᱸ ᱠᱟᱱᱟ, ᱩᱱᱤ ᱱᱚᱛᱷᱤᱵᱷᱩᱠᱛᱚ ᱦᱩᱭᱩᱜ ᱛᱟᱭᱟ ᱮᱵᱚᱝ ᱚᱱᱟ ᱵᱮᱥᱤᱥ ᱛᱮᱜᱮ ᱦᱩᱭᱩᱜ ᱠᱟᱱᱟ ᱩᱱᱤ ᱫᱚ ᱚᱱᱟ ᱫᱚ ᱠᱳᱨᱴ ᱨᱮᱦᱚᱸᱭ ᱤᱱᱤᱥᱤᱭᱮᱴ ᱫᱟᱲᱮᱭᱟᱜ ᱛᱟᱦᱮᱸᱜᱼᱟ᱾ ᱚᱱᱟ ᱜᱩᱨᱩᱛᱛᱚ ᱫᱚ ᱚᱱᱟ ᱵᱤᱥᱮᱥ ᱚᱱᱟ ᱛᱟᱦᱮᱸ ᱠᱟᱱ ᱛᱟᱠᱚᱣᱟ, ᱠᱟᱨᱚᱱ ᱚᱱᱟ ᱫᱚ ᱥᱟᱢᱟᱡᱤᱠ ᱢᱟᱯᱟᱡᱤᱠᱟᱜ ᱥᱤᱫᱽᱫᱷᱟᱱᱛᱚ ᱨᱮᱱᱟᱜ ᱢᱤᱫᱴᱟᱝ ᱫᱟᱲᱮ ᱥᱮ ᱢᱩᱞᱞᱚ, ᱚᱱᱟ ᱪᱮᱛᱟᱱ ᱨᱮ ᱥᱚᱨᱠᱟᱨ ᱟᱹᱰᱤ ᱵᱮᱥᱤ ᱜᱩᱨᱩᱛᱛᱚᱭ ᱮᱢ ᱞᱮᱫ ᱛᱟᱦᱮᱸᱜᱼᱟ᱾ ᱟᱨ ᱛᱟᱭᱚᱢ ᱫᱟᱨᱟᱢ ᱵᱟᱹᱭ ᱵᱟᱹᱭ ᱛᱮ ᱟᱵᱚᱣᱟᱜ ᱡᱟᱦᱟᱸ ᱥᱚᱢᱟᱡᱽ ᱨᱮᱱᱟᱜ ᱡᱟᱦᱟᱸ ᱟᱹᱱ ᱟᱹᱨᱤ ᱠᱚ, ᱡᱟᱦᱟᱸ ᱟᱹᱱ ᱟᱹᱨᱤ ᱠᱚ ᱫᱟᱨᱟᱭ ᱛᱮ ᱟᱵᱚᱣᱟᱜ ᱥᱚᱢᱟᱡᱽ ᱨᱮᱱᱟᱜ ᱱᱤᱡᱮᱛᱮ ᱵᱤᱪᱟᱹᱨ ᱵᱚᱱ ᱠᱚᱨᱟᱣ ᱫᱟᱲᱮᱭᱟᱜ ᱠᱟᱱ ᱛᱟᱦᱮᱸᱫ, ᱤᱱᱟᱹ ᱠᱚᱫᱚ ᱛᱟᱭᱚᱢ ᱫᱟᱨᱟᱢ ᱪᱮᱫ ᱞᱮᱠᱟ ᱥᱚᱨᱠᱟᱨᱟᱜ ᱦᱮᱸ ᱥᱟᱹᱨᱤ ᱚᱠᱟ ᱞᱮᱠᱟᱭ ᱧᱟᱢ ᱞᱮᱫᱼᱟ ᱥᱮ ᱵᱟᱝᱟ? ᱵᱟᱝ, ᱤᱱᱟᱹ ᱛᱟᱭᱚᱢ ᱛᱮᱫᱚ ᱥᱚᱨᱠᱟᱨᱟᱜ ᱫᱚ, ᱢᱟᱱᱮ, ᱵᱷᱟᱨᱚᱛᱤᱭᱚ ᱥᱚᱝᱵᱤᱫᱷᱟᱱ ᱫᱚ 26ᱥᱮ ᱡᱟᱱᱩᱣᱟᱨᱤ 1950 ᱦᱩᱭ ᱠᱟᱱᱟ, ᱵᱚᱞᱚᱵᱚᱛ ᱦᱩᱭ ᱠᱟᱱᱟ, ᱠᱤᱱᱛᱩ ᱚᱱᱟ ᱞᱟᱦᱟ ᱫᱷᱟᱹᱵᱤᱡ ᱫᱚ ᱦᱩᱭ ᱠᱟᱱᱟ ᱠᱟᱛᱷᱟ, ᱡᱟᱦᱟᱸ ᱮᱵᱚᱨᱡᱤᱱᱟᱞ ᱣᱮᱞᱯᱷᱮᱭᱟᱨ ᱰᱤᱯᱟᱨᱴᱢᱮᱱᱴ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱮᱵᱚᱨᱡᱤᱱᱟᱞ ᱥᱮᱞ ᱛᱟᱦᱮᱸ ᱠᱟᱱᱟ, ᱦᱩᱭᱩᱜ ᱠᱟᱱᱟ ᱯᱨᱚᱛᱛᱮᱠᱴᱟ ᱰᱤᱥᱴᱨᱤᱠᱴ ᱨᱮᱜᱮ ᱦᱩᱭᱩᱜ ᱠᱟᱱᱟ ᱠᱟᱛᱷᱟ᱾ ᱮᱵᱚᱨᱡᱤᱱᱟᱞ ᱥᱮᱞ ᱨᱮᱫᱚ ᱦᱩᱭᱩᱜ ᱠᱟᱱᱟ, ᱮᱵᱚᱨᱡᱤᱱᱟᱞ ᱥᱮᱞ ᱫᱚ, ᱚᱸᱰᱮ ᱫᱚ ᱱᱤᱨᱫᱤᱥᱴᱚ ᱢᱟᱹᱡᱷᱤ ᱠᱚᱠᱚ ᱛᱟᱦᱮᱸ ᱠᱟᱱᱟ, ᱯᱟᱨᱜᱟᱱᱟ ᱠᱚ ᱮᱵᱚᱝ ᱵᱤᱥᱤᱥᱴᱚ ᱦᱚᱲ ᱠᱚ ᱛᱟᱦᱮᱸ ᱠᱟᱱᱟ᱾ ᱡᱮᱢᱚᱱ ᱡᱷᱟᱲᱜᱨᱟᱢ ᱨᱮ ᱠᱟᱣᱩᱱᱥᱤᱞ ᱛᱟᱦᱮᱸ ᱠᱟᱱ ᱛᱟᱠᱚᱣᱟ, ᱚᱸᱰᱮ ᱫᱚ ᱦᱩᱭᱩᱜ ᱠᱟᱱᱟ ᱩᱱᱠᱩ ᱠᱳᱣᱟᱞᱤᱯᱷᱟᱭᱮᱰ ᱥᱯᱮᱥᱟᱞ ᱚᱯᱷᱤᱥᱟᱨ ᱡᱟᱦᱟᱸᱭ ᱦᱚᱲᱛᱮ ᱨᱚᱲ ᱫᱟᱲᱮᱭᱟᱜᱼᱟᱭ, ᱩᱱᱤᱜᱮ ᱫᱩᱲᱩᱵ ᱠᱟᱱ ᱛᱟᱦᱮᱸᱜ ᱟᱭ, ᱟᱨ ᱩᱱᱤᱜᱮ ᱵᱤᱪᱟᱹᱨ ᱛᱟᱦᱮᱸᱜ ᱟᱭ᱾ ᱟᱨ ᱩᱱᱠᱩ ᱟᱹᱰᱤ ᱦᱚᱲ ᱟᱵᱚ ᱫᱤᱠᱩ ᱛᱮ ᱨᱚᱲ ᱵᱟᱠᱚ ᱵᱟᱲᱟᱭ ᱛᱟᱵᱚᱱ ᱛᱟᱦᱮᱸ᱾ ᱠᱟᱡᱮ ᱚᱸᱰᱮ ᱫᱚ ᱩᱱᱠᱩ ᱫᱳᱵᱷᱟᱥᱤ ᱠᱚ ᱛᱟᱦᱮᱸ ᱠᱟᱱᱟ, ᱩᱱᱠᱩ ᱡᱟᱦᱟᱸ ᱢᱮᱢᱵᱟᱨᱥ ᱠᱚ, ᱮᱵᱚᱝ ᱚᱱᱟ ᱵᱮᱥᱤᱥ ᱛᱮ ᱚᱱᱟ ᱮᱵᱚᱨᱡᱤᱱᱟᱞ ᱣᱮᱞᱯᱷᱮᱭᱟᱨ ᱥᱮᱞ ᱨᱮ ᱦᱩᱭᱩᱜ ᱠᱟᱱᱟ ᱠᱚᱢᱯᱞᱤᱴ ᱵᱤᱪᱟᱹᱨ ᱦᱩᱭ ᱠᱟᱱᱟ 52 ᱫᱷᱟᱹᱵᱤᱡ᱾ ᱱᱤᱱ ᱫᱷᱟᱹᱵᱤᱡ ᱡᱮ ᱵᱟᱲᱟᱭ ᱢᱮᱱᱟᱜᱼᱟ ᱡᱮ ᱦᱩᱭᱩᱜ ᱠᱟᱱᱟ ᱵᱳᱨᱰ ᱛᱟᱦᱮᱸ ᱠᱟᱱᱟ, ᱠᱟᱢᱟᱨᱵᱟᱱᱫᱤ ᱨᱮᱦᱚᱸ ᱵᱳᱨᱰ ᱛᱟᱦᱮᱸ ᱠᱟᱱᱟ ᱮᱵᱚᱝ ᱵᱤᱵᱷᱤᱱᱱᱚ ᱮᱞᱟᱠᱟ ᱨᱮᱦᱚᱸ ᱵᱳᱨᱰ ᱛᱟᱦᱮᱸ ᱠᱟᱱᱟ, ᱥᱟᱱᱛᱟᱞ ᱣᱮᱞᱯᱷᱮᱭᱟᱨ ᱵᱳᱨᱰ᱾ ᱩᱱᱠᱩ ᱫᱚ ᱚᱱᱠᱟᱱ ᱯᱩᱲᱥᱤ ᱢᱟᱹᱡᱷᱤ ᱠᱚ ᱟᱛᱮ ᱢᱤᱫᱴᱟᱝ 12 ᱠᱮ 16 ᱢᱟᱹᱡᱷᱤ ᱢᱟᱦᱟᱞ ᱠᱚ ᱦᱤᱡᱩᱜ ᱠᱟᱱ ᱛᱟᱦᱮᱸᱫ᱾ ᱟᱢ ᱫᱚᱨᱠᱷᱟᱥᱛᱚ ᱞᱮᱠᱷᱟᱱ ᱜᱮᱢ ᱚᱱᱟ ᱵᱳᱨᱰ ᱡᱟᱭ ᱢᱚᱧᱡᱩᱨᱟ, ᱚᱱᱟ ᱜᱮ ᱦᱩᱭᱩᱜ ᱠᱟᱱᱟ, ᱡᱟ ᱠᱚ ᱵᱤᱪᱟᱹᱨᱟ, ᱚᱱᱟ ᱜᱮ ᱦᱩᱭᱩᱜ ᱠᱟᱱᱟ ᱯᱷᱟᱭᱱᱮᱞ ᱦᱩᱭᱩᱜᱼᱟ᱾ ᱮᱵᱚᱝ ᱚᱱᱟ ᱚᱛᱷᱮᱱᱴᱤᱠ ᱜᱚᱵᱷᱚᱨᱱᱢᱮᱱᱴ ᱚᱱᱟ ᱢᱟᱱᱟᱣ ᱞᱮᱫ ᱛᱟᱦᱮᱸᱜᱼᱟ᱾ ᱟᱫᱚ ᱛᱮᱦᱮᱧ ᱟᱵᱚ ᱠᱟᱥᱴᱚᱢᱟᱨᱤ ᱞᱚ ᱨᱮ ᱦᱩᱭᱩᱜ ᱠᱟᱱᱟ, ᱢᱤᱫᱴᱟᱝ ᱦᱩᱭᱩᱜ ᱠᱟᱱᱟ ᱵᱤᱛᱚᱨᱠᱚ ᱥᱮᱴᱮᱨ ᱠᱟᱱ ᱛᱟᱵᱚᱱ᱾ ᱪᱮᱫᱟᱜ ᱵᱟᱝᱢᱟ ᱟᱵᱚ ᱛᱮᱦᱮᱧ ᱫᱚ ᱡᱮ ᱢᱤᱫᱴᱟᱝ ᱣᱟᱨᱤᱥ ᱥᱟᱨᱴᱤᱯᱷᱤᱠᱮᱴ ᱧᱟᱢ ᱞᱮᱠᱷᱟᱱ ᱵᱟᱵᱟ ᱦᱚᱲᱮ ᱜᱚᱡ ᱞᱮᱱᱠᱷᱟᱱ ᱯᱚᱧᱪᱟᱭᱮᱛ ᱠᱚ ᱞᱟᱹᱭ ᱮᱫᱟ, ᱡᱷᱚᱛᱚ ᱦᱚᱲᱟᱜ ᱛᱤᱱᱟᱹᱜ ᱵᱚᱭᱦᱟ ᱯᱮ ᱛᱟᱦᱮᱸ ᱠᱟᱱᱟ, ᱟᱞᱮ ᱯᱮ ᱵᱚᱭᱦᱟ, ᱟᱨ ᱠᱩᱲᱤ ᱜᱤᱫᱽᱨᱟᱹ ᱵᱟᱨ ᱦᱚᱲ, ᱡᱷᱚᱛᱚ ᱦᱤᱡᱩᱜ ᱦᱩᱭᱩᱜ ᱛᱟᱯᱮᱭᱟ, ᱤᱧ ᱮᱠᱞᱟ ᱵᱟᱹᱧ ᱮᱢᱟ ᱯᱮᱭᱟ᱾ ᱠᱚᱲᱟ ᱜᱤᱫᱽᱨᱟᱹ ᱠᱚ ᱢᱮᱛᱟ ᱠᱚ ᱠᱟᱱᱟ, ᱵᱟᱯᱮ ᱧᱟᱢᱟ, ᱣᱟᱨᱤᱥ ᱥᱟᱨᱴᱤᱯᱷᱤᱠᱮᱴ ᱟᱯᱮ ᱵᱟᱯᱮ ᱧᱟᱢᱟ᱾ ᱟᱫᱚ ᱱᱤᱛᱚᱜ ᱰᱟᱺᱜᱩᱣᱟᱹ ᱠᱷᱮᱛᱨᱚ ᱨᱮ ᱟᱵᱚᱣᱟᱜ ᱢᱤᱫᱴᱟᱝ ᱟᱞᱟᱫᱟ ᱵᱤᱫᱷᱟᱱ ᱢᱮᱱᱟᱜ ᱛᱟᱵᱚᱱᱟ, ᱪᱷᱟᱹᱲᱨᱤ ᱠᱷᱮᱛᱨᱚ ᱟᱞᱟᱫᱟ ᱵᱤᱫᱷᱟᱱ ᱢᱮᱱᱟᱜ ᱛᱟᱵᱚᱱᱟ᱾ ᱟᱫᱚ ᱱᱚᱣᱟ ᱵᱤᱫᱷᱟᱱ ᱡᱟᱦᱟᱸ ᱟᱵᱚ ᱥᱚᱢᱢᱟᱱ ᱵᱚᱱ ᱧᱟᱢ ᱞᱮᱫ ᱛᱟᱦᱮᱸᱜᱼᱟ, ᱮᱵᱚᱝ ᱠᱤᱪᱷᱩ ᱠᱤᱪᱷᱩ ᱠᱷᱮᱛᱨᱮ ᱡᱟᱦᱟᱸ ᱜᱚᱵᱷᱢᱮᱱᱴ ᱮ ᱥᱚᱢᱢᱟᱱ ᱮᱢᱚᱱ ᱠᱟᱱᱟ ᱰᱤᱵᱷᱳᱨᱥ ᱫᱟᱹᱵᱤ ᱨᱮ, ᱠᱤᱱᱛᱩ ᱛᱮᱦᱮᱧ ᱡᱚᱠᱷᱚᱱ ᱠᱩᱲᱤ ᱜᱤᱫᱽᱨᱟᱹ ᱵᱟᱯᱞᱟ ᱠᱟᱛᱮ ᱠᱚ ᱫᱟᱹᱵᱤᱭᱟ ᱡᱮ ᱤᱧ ᱵᱟᱵᱟᱣᱟᱜ ᱥᱚᱢᱯᱚᱛᱛᱤ ᱫᱚ ᱟᱞᱮ ᱞᱮ ᱧᱟᱢ ᱜᱮᱭᱟ, ᱟᱞᱮ ᱦᱟᱛᱟᱣᱟ, ᱛᱮᱦᱮᱧ ᱢᱟᱯᱟᱡᱤ ᱠᱚ ᱞᱟᱹᱭ ᱠᱟᱱᱟ, ᱵᱟᱵᱟ ᱟᱢ ᱫᱚ ᱟᱠᱷᱨᱤᱧ ᱟᱠᱟᱫ ᱢᱮᱭᱟ, ᱮᱭ ᱠᱟᱱᱟ ᱠᱟᱛᱷᱟ, ᱱᱚᱰᱮ ᱫᱚ ᱵᱟᱢ ᱧᱟᱢᱟ᱾ ᱮᱱᱠᱷᱟᱱ ᱟᱢ ᱫᱚᱢ ᱞᱟᱹᱭᱮᱫᱟ ᱡᱮ, ᱦᱮᱸ, ᱱᱚᱝᱠᱟᱱᱟᱜ ᱟᱵᱚ ᱡᱚᱢᱤ ᱡᱟᱭᱜᱟ ᱥᱟᱞᱟᱜ ᱡᱚᱯᱲᱟᱣ ᱟᱠᱟᱱ ᱣᱟᱨᱤᱥ ᱵᱟᱵᱚᱫ ᱛᱮᱦᱚᱸ, ᱣᱟᱨᱤᱥ ᱵᱟᱵᱚᱫ ᱛᱮᱦᱚᱸ ᱟᱵᱚᱣᱟᱜ ᱥᱚᱢᱟᱡᱽ ᱨᱮᱱᱟᱜ ᱵᱷᱤᱱᱟᱹᱛᱮ ᱢᱤᱫᱴᱮᱱ ᱫᱷᱟᱨᱟ ᱢᱮᱱᱟᱜ ᱟᱠᱟᱫᱟ᱾ ᱫᱷᱟᱨᱟ ᱛᱟᱦᱮᱸ ᱠᱟᱱᱟ᱾ ᱪᱚᱞ ᱟᱠᱟᱱᱟ᱾ ᱪᱚᱞ ᱟᱠᱟᱱᱟ᱾ ᱟᱫᱚ ᱱᱚᱜᱼᱚ ᱱᱚᱣᱟ ᱡᱟᱦᱟᱸ ᱫᱷᱟᱨᱟ ᱠᱚ ᱢᱮᱱᱟᱜ ᱟᱠᱟᱫ ᱫᱚ, ᱥᱚᱢᱟᱡᱽ ᱨᱮ, ᱦᱚᱲ ᱦᱚᱯᱚᱱᱟᱜ ᱥᱚᱢᱟᱡᱽ ᱨᱮ ᱡᱟᱦᱟᱸ ᱟᱹᱱ ᱟᱹᱨᱤ ᱟᱫᱷᱟᱨ ᱛᱮ ᱵᱤᱪᱟᱹᱨ ᱵᱮᱵᱚᱥᱛᱷᱟ ᱛᱚᱞ ᱟᱠᱟᱱ ᱫᱚ, ᱱᱚᱜᱼᱚ ᱱᱚᱣᱟ ᱠᱚᱨᱮᱱᱟᱜ ᱥᱚᱨᱠᱟᱨᱟᱜ ᱢᱮᱫ ᱛᱮ ᱱᱚᱣᱟ ᱠᱚᱨᱮᱱᱟᱜ ᱛᱤᱱᱟᱹᱜ ᱦᱮᱸ ᱥᱟᱹᱨᱤ ᱵᱟᱛᱟᱣ ᱠᱟᱱᱟ ᱥᱮ ᱵᱟᱝ? ᱟᱫᱚ ᱦᱮᱸ ᱥᱟᱹᱨᱤ ᱫᱚ ᱟᱹᱰᱤ ᱠᱷᱮᱛᱨᱮ ᱜᱮ ᱵᱟᱛᱟᱣᱮᱫ ᱠᱟᱱᱟ, ᱡᱟᱦᱟᱸ ᱨᱮ ᱟᱵᱚ ᱦᱩᱭᱩᱜ ᱠᱟᱱᱟ ᱩᱯᱚᱡᱩᱠᱛᱚ ᱮᱵᱷᱤᱰᱮᱱᱥ ᱵᱚᱱ ᱩᱫᱩᱜ ᱫᱟᱲᱮᱭᱟᱜ ᱠᱟᱱᱟ᱾ ᱠᱟᱥᱴᱚᱢᱟᱨᱤ ᱦᱚᱲ ᱫᱚ ᱵᱟᱭ ᱦᱚᱥᱛᱚᱠᱷᱮᱯ ᱫᱟ ᱦᱩᱭᱩᱜ ᱠᱟᱱᱟ, ᱡᱟᱦᱟᱸ ᱚᱞᱨᱮᱰᱤ ᱠᱟᱥᱴᱚᱢᱥ ᱛᱟᱞᱟᱛᱮ ᱦᱩᱭᱩᱜ ᱠᱟᱱᱟ ᱥᱮᱴᱮᱞ ᱟᱠᱟᱱᱟ᱾ ᱛᱟᱦᱞᱮ ᱢᱟᱱᱮ ᱩᱱᱠᱤᱱᱟᱜ ᱵᱟᱨᱭᱟ ᱢᱟᱹᱡᱷᱤ ᱡᱟᱦᱟᱸ ᱥᱮᱴᱮᱞ ᱟᱠᱟᱱᱟ ᱵᱟᱯᱞᱟ, ᱮᱠᱢᱟᱛᱨᱚ ᱵᱟᱨᱭᱟ ᱢᱟᱹᱡᱷᱤ ᱫᱟᱨᱟ ᱜᱮ ᱩᱱᱠᱤᱱᱟᱜ ᱫᱚ ᱯᱷᱟᱭᱱᱟᱞᱟᱭᱤᱡ ᱦᱩᱭ ᱫᱟᱲᱮᱭᱟᱜ ᱛᱟᱹᱠᱤᱱᱟ᱾ ᱚᱱᱟ ᱰᱤᱵᱷᱳᱨᱥ ᱫᱚ ᱦᱩᱭ ᱠᱟᱱᱟ ᱠᱟᱛᱷᱟ᱾ ᱯᱨᱚᱫᱷᱟᱱ ᱢᱩᱨᱢᱩ ᱜᱚᱢᱠᱮ, ᱱᱚᱣᱟ ᱱᱟᱥᱮᱱᱟᱜ ᱯᱷᱟᱭᱞᱟ ᱥᱟᱺᱦᱤᱡ ᱞᱟᱹᱭ ᱧᱚᱜ ᱛᱟᱵᱚᱱ ᱢᱮ ᱟᱨᱚ᱾ ᱪᱮᱫ ᱪᱮᱫ ᱜᱷᱚᱴᱟᱣ ᱞᱮᱱᱠᱷᱟᱱ ᱵᱟᱨᱭᱟ ᱢᱟᱹᱡᱷᱤ ᱠᱤᱱ ᱫᱩᱲᱩᱵ ᱛᱤᱸᱜᱩ ᱫᱟᱲᱮᱭᱟᱜᱼᱟ, ᱚᱱᱟ ᱨᱮᱱᱟᱜ ᱢᱤᱫ ᱵᱟᱨ ᱫᱟᱹᱭᱠᱟᱹ ᱠᱚ ᱠᱟᱹᱴᱤᱡ ᱤᱧ ᱢᱮᱱᱟᱜ ᱠᱟᱱ ᱛᱟᱵᱚᱱᱟ᱾ ᱡᱮᱢᱚᱱ ᱢᱤᱫ ᱚᱲᱟᱜ ᱥᱚᱝᱥᱟᱨ ᱨᱮ ᱚᱠᱟ ᱵᱷᱟᱹᱭ ᱵᱷᱟᱭᱟ ᱚᱝᱥᱚ ᱵᱚᱝᱥᱚ ᱠᱚ ᱦᱟᱥᱟ ᱡᱟᱭᱜᱟ ᱫᱷᱚᱱ ᱫᱚᱣᱞᱚᱛ ᱠᱚ ᱦᱟᱹᱴᱤᱧ ᱦᱟᱯᱟᱴᱤᱧ ᱛᱮ ᱵᱤᱪᱟᱹᱨ ᱠᱚ, ᱡᱮᱢᱚᱱ ᱦᱚᱸᱜᱼᱚᱭ ᱱᱩᱠᱩ ᱩᱱᱠᱩ ᱟᱵᱚᱨᱮᱱ ᱠᱩᱲᱤ ᱜᱤᱫᱽᱨᱟᱹ ᱠᱚ, ᱦᱮᱸᱥᱮ, ᱯᱟᱹᱦᱤᱞ ᱟᱵᱚᱱᱟᱜ ᱫᱚ ᱚᱱᱟ ᱛᱮᱜᱮ ᱚᱱᱟ ᱟᱵᱚᱱᱟᱜ ᱫᱚ ᱢᱮᱱᱟᱜᱼᱟ, ᱚᱱᱟ ᱩᱱᱠᱩ ᱠᱚ ᱧᱟᱢ ᱨᱮᱦᱚᱸ ᱵᱟᱠᱚ ᱤᱫᱤᱭᱟ ᱩᱱᱠᱩ ᱠᱩᱲᱤ ᱜᱤᱫᱽᱨᱟᱹ ᱠᱚ᱾ ᱟᱵᱚᱨᱮᱱ, ᱢᱟᱱᱮ ᱩᱱᱤ ᱵᱚᱝᱥᱚᱭ ᱧᱟᱢ ᱨᱮᱦᱚᱸ, ᱢᱮᱱᱠᱷᱟᱱ ᱵᱷᱟᱹᱭ ᱟᱡᱨᱮᱱ ᱵᱚᱭᱦᱟ ᱠᱚ ᱢᱮᱱᱟᱜ ᱠᱚᱛᱟᱭᱟ ᱥᱮ, ᱚᱱᱟ ᱛᱮᱜᱮ ᱩᱱᱤ ᱫᱚ ᱟᱭᱟᱜ ᱚᱱᱟ ᱡᱷᱚᱛᱚ ᱦᱟᱹᱴᱤᱧ ᱩᱱᱤ ᱫᱚ ᱵᱚᱭᱦᱟ ᱠᱚᱜᱮ ᱤᱭᱟᱹ ᱟᱠᱚ᱾ ᱢᱟᱱᱮ ᱢᱤᱫ ᱫᱤᱱ ᱦᱤᱞᱳᱜ ᱩᱱᱤ ᱫᱚ ᱵᱟᱦᱟ ᱨᱮ ᱥᱚᱦᱨᱟᱭ ᱨᱮᱠᱚ ᱱᱮᱣᱛᱟ ᱵᱟᱨᱛᱮᱭᱮ ᱛᱟᱵᱚᱱᱟ ᱛᱚ᱾ ᱡᱩᱫᱤ ᱟᱭᱟᱜ ᱦᱟᱥᱟ ᱚᱱᱟ ᱟᱭᱟᱜ ᱵᱟᱠᱷᱨᱟ ᱡᱩᱫᱤᱧ ᱤᱫᱤᱭᱟ, ᱚᱠᱚᱭ ᱟᱫᱚᱭ ᱫᱳᱫᱮᱞᱟᱭᱟ? ᱵᱟᱝ ᱠᱚ, ᱚᱱᱟ ᱦᱚᱛᱮᱡ ᱛᱮᱜᱮ᱾ ᱟᱨ ᱡᱩᱫᱤ ᱵᱟᱠᱚ ᱛᱟᱦᱮᱱᱟ, ᱵᱷᱟᱹᱭ ᱵᱷᱟᱭᱟᱛ ᱠᱚ ᱵᱟᱠᱚ ᱛᱟᱦᱮᱸ ᱞᱮᱱᱠᱷᱟᱱ, ᱚᱱᱟ ᱫᱚ ᱩᱱᱤ ᱫᱚ ᱩᱱᱤ ᱟᱭᱤᱡ ᱠᱩᱲᱤ ᱜᱤᱫᱽᱨᱟᱹ ᱠᱚ ᱮᱢᱟᱭᱟ᱾ ᱟᱫᱚ ᱟᱡ ᱱᱮᱣᱛᱟ ᱵᱟᱨᱛᱮ ᱞᱟᱹᱜᱤᱫ ᱟᱡ ᱦᱚᱯᱚᱱ ᱵᱟ ᱨᱮᱱ ᱵᱟᱹᱵᱩ ᱛᱮᱠᱚ, ᱢᱟᱱᱮ ᱟᱡ ᱨᱮᱱ ᱵᱚᱭᱦᱟ ᱠᱚ ᱡᱟᱦᱟᱸᱭ ᱠᱚ ᱛᱟᱦᱮᱱᱟ, ᱜᱮ ᱚᱱᱟ ᱟᱵᱚᱱᱟᱜ ᱫᱚ ᱢᱮᱱᱟᱜᱼᱟ᱾ ᱚᱱᱟ ᱩᱱᱠᱩ ᱠᱚ ᱧᱟᱢ ᱨᱮᱦᱚᱸ ᱵᱟᱠᱚ ᱤᱫᱤᱭᱟ, ᱩᱱᱠᱩ ᱠᱩᱲᱤ ᱜᱤᱫᱽᱨᱟᱹ ᱠᱚ ᱟᱵᱚᱨᱮᱱ, ᱢᱟᱱᱮ ᱩᱱᱤ ᱵᱚᱝᱥᱚᱭ ᱧᱟᱢ ᱨᱮᱦᱚᱸ, ᱢᱮᱱᱠᱷᱟᱱ ᱵᱷᱟᱹᱭ ᱟᱡ ᱨᱮᱱ ᱵᱚᱭᱦᱟ ᱠᱚ ᱢᱮᱱᱟᱜ ᱠᱚᱛᱟᱭᱟ ᱥᱮ, ᱚᱱᱟ ᱛᱮᱜᱮ ᱩᱱᱤ ᱫᱚ ᱟᱭᱟᱜ ᱚᱱᱟ ᱡᱷᱚᱛᱚ ᱦᱟᱹᱴᱤᱧ ᱩᱱᱤ ᱫᱚ ᱵᱚᱭᱦᱟ ᱠᱚᱜᱮ ᱤᱭᱟᱹ ᱟᱠᱚ᱾ ᱢᱟᱱᱮ ᱢᱤᱫ ᱫᱤᱱ ᱦᱤᱞᱳᱜ ᱩᱱᱤ ᱫᱚ ᱵᱟᱦᱟ ᱨᱮ ᱥᱚᱦᱨᱟᱭ ᱨᱮᱠᱚ ᱱᱮᱣᱛᱟ ᱵᱟᱨᱛᱮᱭᱮ ᱛᱟᱵᱚᱱᱟ ᱛᱚ᱾ ᱡᱩᱫᱤ ᱟᱭᱟᱜ ᱦᱟᱥᱟ ᱚᱱᱟ ᱟᱭᱟᱜ ᱵᱟᱠᱷᱨᱟ ᱡᱩᱫᱤᱧ ᱤᱫᱤᱭᱟ, ᱚᱠᱚᱭ ᱟᱫᱚᱭ ᱫᱳᱫᱮᱞᱟᱭᱟ? ᱵᱟᱝ ᱠᱚ, ᱚᱱᱟ ᱦᱚᱛᱮᱡ ᱛᱮᱜᱮ᱾ ᱟᱨ ᱡᱩᱫᱤ ᱵᱟᱠᱚ ᱛᱟᱦᱮᱱᱟ, ᱵᱷᱟᱹᱭ ᱵᱷᱟᱭᱟᱛ ᱠᱚ ᱵᱟᱠᱚ ᱛᱟᱦᱮᱸ ᱞᱮᱱᱠᱷᱟᱱ, ᱚᱱᱟ ᱫᱚ ᱩᱱᱤ ᱫᱚ ᱩᱱᱤ ᱟᱭᱤᱡ ᱠᱩᱲᱤ ᱜᱤᱫᱽᱨᱟᱹ ᱠᱚ ᱮᱢᱟᱭᱟ᱾ ᱟᱫᱚ ᱟᱡ ᱱᱮᱣᱛᱟ ᱵᱟᱨᱛᱮ ᱞᱟᱹᱜᱤᱫ ᱟᱡ ᱦᱚᱯᱚᱱ ᱵᱟ ᱨᱮᱱ ᱵᱟᱹᱵᱩ ᱛᱮᱠᱚ, ᱢᱟᱱᱮ ᱟᱡ ᱨᱮᱱ ᱵᱚᱭᱦᱟ ᱠᱚ ᱡᱟᱦᱟᱸᱭ ᱠᱚ ᱛᱟᱦᱮᱱᱟ, ᱜᱮ ᱚᱱᱟ ᱟᱵᱚᱱᱟᱜ ᱫᱚ ᱢᱮᱱᱟᱜᱼᱟ᱾ ᱚᱱᱟ ᱩᱱᱠᱩ ᱠᱚ ᱧᱟᱢ ᱨᱮᱦᱚᱸ ᱵᱟᱠᱚ ᱤᱫᱤᱭᱟ, ᱩᱱᱠᱩ ᱠᱩᱲᱤ ᱜᱤᱫᱽᱨᱟᱹ ᱠᱚ ᱟᱵᱚᱨᱮᱱ, ᱢᱟᱱᱮ ᱩᱱᱤ ᱵᱚᱝᱥᱚᱭ ᱧᱟᱢ ᱨᱮᱦᱚᱸ, ᱢᱮᱱᱠᱷᱟᱱ ᱵᱷᱟᱹᱭ ᱟᱡ ᱨᱮᱱ ᱵᱚᱭᱦᱟ ᱠᱚ ᱢᱮᱱᱟᱜ ᱠᱚᱛᱟᱭᱟ ᱥᱮ, ᱚᱱᱟ ᱛᱮᱜᱮ ᱩᱱᱤ ᱫᱚ ᱟᱭᱟᱜ ᱚᱱᱟ ᱡᱷᱚᱛᱚ ᱦᱟᱹᱴᱤᱧ ᱩᱱᱤ ᱫᱚ ᱵᱚᱭᱦᱟ ᱠᱚᱜᱮ ᱤᱭᱟᱹ ᱟᱠᱚ᱾ ᱢᱟᱱᱮ ᱢᱤᱫ ᱫᱤᱱ ᱦᱤᱞᱳᱜ ᱩᱱᱤ ᱫᱚ ᱵᱟᱦᱟ ᱨᱮ ᱥᱚᱦᱨᱟᱭ ᱨᱮᱠᱚ ᱱᱮᱣᱛᱟ ᱵᱟᱨᱛᱮᱭᱮ ᱛᱟᱵᱚᱱᱟ ᱛᱚ᱾ ᱡᱩᱫᱤ ᱟᱭᱟᱜ ᱦᱟᱥᱟ ᱚᱱᱟ ᱟᱭᱟᱜ ᱵᱟᱠᱷᱨᱟ ᱡᱩᱫᱤᱧ ᱤᱫᱤᱭᱟ, ᱚᱠᱚᱭ ᱟᱫᱚᱭ ᱫᱳᱫᱮᱞᱟᱭᱟ? ᱵᱟᱝ ᱠᱚ, ᱚᱱᱟ ᱦᱚᱛᱮᱡ ᱛᱮᱜᱮ᱾ ᱟᱨ ᱡᱩᱫᱤ ᱵᱟᱠᱚ ᱛᱟᱦᱮᱱᱟ, ᱵᱷᱟᱹᱭ ᱵᱷᱟᱭᱟᱛ ᱠᱚ ᱵᱟᱠᱚ ᱛᱟᱦᱮᱸ ᱞᱮᱱᱠᱷᱟᱱ, ᱚᱱᱟ ᱫᱚ ᱩᱱᱤ ᱫᱚ ᱩᱱᱤ ᱟᱭᱤᱡ ᱠᱩᱲᱤ ᱜᱤᱫᱽᱨᱟᱹ ᱠᱚ ᱮᱢᱟᱭᱟ᱾ ᱟᱫᱚ ᱟᱡ ᱱᱮᱣᱛᱟ ᱵᱟᱨᱛᱮ ᱞᱟᱹᱜᱤᱫ ᱟᱡ ᱦᱚᱯᱚᱱ ᱵᱟ ᱨᱮᱱ ᱵᱟᱹᱵᱩ ᱛᱮᱠᱚ, ᱢᱟᱱᱮ ᱟᱡ ᱨᱮᱱ ᱵᱚᱭᱦᱟ ᱠᱚ ᱡᱟᱦᱟᱸᱭ ᱠᱚ ᱛᱟᱦᱮᱱᱟ, ᱚᱸᱰᱮ ᱫᱚ ᱱᱟ, ᱱᱟ, ᱵᱟᱝ, ᱚᱸᱰᱮ ᱫᱚ ᱵᱟᱝ ᱦᱩᱭᱩᱜᱼᱟ, ᱚᱱᱟ ᱫᱚ ᱟᱞᱮ ᱵᱟᱞᱮ ᱵᱟᱛᱟᱣᱟ᱾ ᱪᱮᱫᱟᱜ ᱵᱟᱝ, ᱱᱤᱛ ᱠᱚ ᱡᱩᱫᱤ ᱱᱟᱜ ᱟᱯᱮ ᱟᱛᱳ ᱨᱮ ᱱᱚᱝᱠᱟ ᱜᱷᱚᱴᱚᱱᱟ ᱜᱷᱚᱴᱟᱣ ᱜᱚᱫᱚᱜᱼᱟ, ᱦᱟᱲᱟᱢ ᱠᱚ ᱵᱟᱹᱱᱩᱜ ᱠᱚᱣᱟ, ᱥᱟᱠᱟᱢ ᱠᱚ ᱪᱤᱨᱟᱹᱭᱟ, ᱪᱮᱫ ᱞᱮᱠᱟᱛᱮ ᱥᱟᱠᱟᱢ ᱠᱚ ᱪᱤᱨᱟᱹᱭᱟ? ᱥᱟᱠᱟᱢ ᱪᱮᱫ ᱞᱮᱠᱟᱛᱮ ᱪᱤᱨᱟᱹ ᱦᱩᱭᱩᱜᱼᱟ? ᱢᱟᱹᱡᱷᱤ ᱠᱤᱱ ᱪᱤᱨᱟᱹ ᱦᱚᱪᱚᱭᱟ᱾ ᱟᱨ ᱡᱩᱫᱤ ᱵᱟᱭ ᱵᱟᱲᱟᱭ ᱠᱟᱱᱟ, ᱛᱟᱦᱚᱞᱮ ᱠᱟᱱᱟ ᱢᱟᱨᱮ ᱦᱟᱯᱲᱟᱢ ᱠᱚᱣᱟᱜ ᱠᱟᱛᱷᱟ ᱯᱟᱲᱦᱟᱣ ᱡᱚᱝ, ᱜᱩᱨᱩ ᱠᱟᱞᱭᱟᱱᱮ ᱚᱞ ᱟᱠᱟᱫᱟ ᱡᱮ ᱥᱟᱠᱟᱢ ᱪᱮᱫ ᱞᱮᱠᱟᱛᱮ ᱵᱚᱱ ᱪᱤᱨᱟᱹᱭᱟ᱾ ᱡᱩᱫᱤ ᱚᱱᱟ ᱦᱚᱸ ᱵᱟᱢ ᱧᱮᱞ ᱟᱠᱟᱫᱟ, ᱴᱨᱟᱭᱵᱟᱞ ᱨᱮ ᱡᱟᱹᱥᱛᱤ ᱯᱟᱲᱦᱟᱜ ᱢᱮᱱᱟᱜ, ᱯᱟᱲᱦᱟᱣ ᱢᱮ ᱛᱚ᱾ ᱟᱢ ᱫᱚ ᱥᱟᱠᱟᱢ ᱪᱤᱨᱟᱹ ᱫᱚ ᱢᱤᱫᱴᱮᱱ ᱫᱟᱹᱭᱠᱟᱹ ᱞᱮᱠᱟᱛᱮᱢ ᱞᱟᱹᱭ ᱠᱮᱫᱟ᱾ ᱦᱮᱸ᱾ ᱡᱟᱦᱟᱸᱭ ᱵᱟᱹᱠᱤᱱ ᱜᱟᱯᱟᱱ ᱠᱟᱱᱟ, ᱦᱳᱭ, ᱩᱱᱠᱤᱱ, ᱦᱮᱸ, ᱥᱟᱯᱲᱟᱜ ᱨᱮᱱᱟᱜ ᱢᱤᱫᱴᱮᱱ ᱦᱚᱨᱟ ᱠᱟᱱᱟ᱾ ᱦᱚᱨᱟ ᱠᱟᱱ ᱛᱟᱹᱠᱤᱱᱟ᱾ ᱢᱮᱱᱠᱷᱟᱱ ᱟᱵᱚᱣᱟᱜ ᱵᱤᱪᱟᱹᱨ ᱫᱷᱟᱨᱟ ᱨᱮ ᱧᱮᱞᱚᱜᱚᱜ ᱠᱟᱱᱟ ᱰᱟᱸᱰᱚᱢ, ᱯᱷᱩᱨᱟᱹᱱ, ᱵᱟᱲ, ᱱᱚᱜᱼᱚᱭ ᱱᱚᱝᱠᱟᱱᱟᱜ ᱫᱟᱹᱭᱠᱟᱹ ᱠᱚᱦᱚᱸ ᱟᱹᱰᱤ ᱵᱟᱹᱲᱛᱤ ᱧᱮᱞᱚᱜᱚᱜ ᱠᱟᱱᱟ᱾ ᱵᱟᱹᱲᱛᱤ ᱦᱩᱭ ᱠᱟᱱᱟ᱾ ᱟᱫᱚ ᱟᱵᱚᱣᱟᱜ ᱥᱚᱢᱟᱡᱽ ᱨᱮᱱᱟᱜ ᱡᱟᱦᱟᱸ ᱵᱤᱪᱟᱹᱨ ᱫᱷᱟᱨᱟ, ᱤᱱᱟᱹᱨᱮ ᱱᱚᱜᱼᱚ ᱱᱚᱣᱟ ᱠᱚᱫᱚ ᱛᱤᱱᱟᱹᱜ ᱜᱟᱱ ᱵᱟᱹᱲᱤᱡ ᱚᱨᱥᱚᱝ ᱮ ᱜᱤᱰᱤ ᱟᱠᱟᱫᱟ ᱥᱮ ᱵᱟᱝ? ᱦᱮᱸ, ᱱᱚᱣᱟ ᱠᱚ ᱠᱟᱹᱡ ᱫᱚ ᱵᱮᱥᱤᱜ ᱠᱟᱱ ᱜᱮᱭᱟ᱾ ᱟᱨ ᱢᱮᱱ ᱫᱚ ᱦᱩᱭᱩᱜ ᱠᱟᱱᱟ, ᱡᱟᱦᱟᱸᱭ ᱵᱚ ᱚᱱᱠᱟᱭᱮ ᱠᱟᱱ ᱫᱚ, ᱚᱱᱟ ᱵᱷᱟᱜᱮ ᱞᱮᱠᱟ ᱟᱨᱚ ᱩᱭᱦᱟᱹᱨ ᱵᱷᱟᱵᱽᱱᱟ ᱨᱮᱱᱟᱜ ᱟᱵᱚ ᱟᱹᱰᱤ ᱫᱚᱨᱠᱟᱨ ᱢᱮᱱᱟᱜᱼᱟ᱾ ᱪᱮᱫᱟᱜ ᱥᱮ ᱡᱩᱫᱤ ᱩᱭᱦᱟᱹᱨ ᱵᱷᱟᱵᱽᱱᱟ ᱠᱟᱛᱮ ᱵᱟᱵᱚᱱ ᱞᱟᱦᱟᱜᱼᱟ, ᱦᱮᱸ, ᱟᱫᱚ ᱱᱚᱝᱠᱟ ᱱᱚᱝᱠᱟ ᱛᱮᱜᱮ ᱛᱚ ᱢᱤᱫ ᱫᱤᱱ ᱦᱤᱞᱳᱜ ᱩᱱᱠᱩ ᱜᱮ ᱠᱚ ᱡᱟᱹᱥᱛᱤᱜᱼᱟ, ᱩᱱ ᱦᱤᱞᱳᱜ ᱫᱚ ᱟᱢ ᱜᱮᱢ ᱢᱩᱥᱠᱤᱞ ᱨᱮᱢ ᱯᱟᱲᱟᱜᱼᱟ᱾ ᱢᱟᱱᱮ ᱡᱟᱦᱟᱸᱭ ᱵᱚᱱ ᱵᱟᱲᱮ ᱠᱟᱱᱟ ᱥᱮᱵᱚᱱ ᱰᱟᱸᱰᱚᱢ ᱵᱤᱥᱤᱭᱮ ᱠᱟᱱᱟ᱾ ᱯᱟᱹᱦᱤᱞ ᱫᱚ ᱛᱤᱱᱟᱹᱜ ᱛᱟᱦᱮᱸ ᱞᱮᱱᱟ, ᱡᱟᱦᱟᱸ ᱜᱮᱠᱚ ᱰᱟᱸᱰᱚᱢᱮᱫ ᱠᱚ ᱛᱟᱦᱮᱸᱫ, ᱚᱱᱟ ᱫᱚᱠᱚ ᱧᱩᱛᱩᱢᱟᱜ ᱛᱟᱦᱮᱸᱫ ᱢᱚᱬᱮ ᱥᱤᱠᱟᱹ᱾ ᱟᱨ ᱦᱮᱸ ᱥᱮ, ᱢᱚᱬᱮ ᱥᱤᱠᱟᱹ᱾ ᱡᱟᱦᱟᱸ ᱵᱮᱥᱤᱜᱼᱟ 10 ᱥᱤᱠᱟᱹ᱾ ᱦᱮᱸ, ᱦᱮᱸ᱾ ᱢᱮᱱ ᱫᱚ ᱦᱩᱭᱩᱜ ᱠᱟᱱᱟ, ᱩᱱᱠᱩᱣᱟᱜ ᱚᱱᱟ ᱯᱟᱹᱦᱤᱞ ᱟᱵᱚᱨᱮᱱ ᱦᱟᱯᱲᱟᱢ ᱠᱚᱣᱟᱜ ᱵᱤᱪᱟᱹᱨ ᱨᱮᱫᱚ ᱛᱟᱦᱮᱸ ᱞᱮᱱᱟ ᱡᱮ ᱵᱤᱧ ᱦᱚᱸ ᱟᱞᱚᱭ ᱜᱩᱡᱩᱜ ᱢᱟ ᱟᱨ ᱦᱟᱯᱟ ᱦᱚᱸ ᱟᱞᱚ ᱨᱟᱹᱯᱩᱫᱚᱜ ᱢᱟ ᱟᱨᱠᱤ᱾ ᱚᱱᱠᱟ ᱞᱮᱠᱟᱛᱮ ᱱᱚᱣᱟ ᱤᱭᱟᱹ ᱠᱚ ᱟᱵᱚᱱᱟᱜ ᱛᱟᱦᱮᱱ ᱫᱚᱨᱠᱟᱨ ᱠᱟᱱᱟ᱾ ᱚᱱᱟ ᱛᱮᱜᱮ ᱛᱚ ᱟᱵᱚ ᱫᱚ ᱚᱱᱮ ᱞᱚᱴᱟ ᱫᱟᱜ ᱟᱛᱮᱫ ᱜᱮᱵᱚᱱ ᱫᱩᱲᱩᱵ ᱠᱟᱱᱟ ᱵᱚᱱ, ᱥᱮᱸᱜᱮᱞ ᱟᱛᱮ ᱫᱚ ᱵᱟᱝ᱾ ᱵᱟᱝ᱾ ᱟᱫᱚ ᱱᱩᱱᱟᱹᱜ ᱵᱚᱱ ᱵᱮᱥᱤ ᱵᱚᱱ ᱰᱟᱸᱰᱚᱢ ᱞᱮᱠᱚ ᱠᱷᱟᱱ, ᱟᱫᱚ ᱪᱮᱫ ᱩᱱᱤ ᱫᱚ ᱦᱩᱭᱩᱜᱼᱟ, ᱮᱠᱵᱟᱨᱮ ᱩᱱᱤ ᱫᱚᱢ ᱪᱟᱵᱟ ᱩᱛᱟᱹᱨ ᱠᱮᱫᱮᱭᱟ, ᱟᱢ ᱫᱚ ᱩᱱᱤᱭᱟᱜ ᱥᱚᱝᱥᱟᱨ ᱜᱮᱢ ᱪᱟᱵᱟ ᱩᱛᱟᱹᱨ ᱠᱮᱫ ᱛᱟᱭᱟ᱾ ᱢᱮᱱᱠᱷᱟᱱ ᱚᱱᱟ ᱠᱤ ᱵᱚᱱ ᱠᱷᱚᱡᱽ ᱠᱟᱱᱟ? ᱩᱱᱤ ᱦᱚᱸᱭ ᱛᱤᱸᱜᱩ ᱫᱟᱲᱮᱭᱟᱜ ᱢᱟᱭ᱾ ᱠᱟᱡᱮ ᱱᱚᱜᱼᱚ ᱱᱚᱝᱠᱟ ᱞᱮᱠᱟ ᱠᱟᱛᱮ ᱟᱵᱚᱱᱟᱜ ᱵᱮᱱᱤᱯᱷᱤᱴ ᱫᱚ ᱵᱟᱝ ᱧᱮᱞ ᱠᱟᱛᱮ, ᱢᱟᱱᱮ ᱩᱱᱤ ᱦᱚᱸ ᱡᱮᱢᱚᱱ ᱛᱤᱸᱜᱩ ᱫᱟᱲᱮᱭᱟᱜ ᱢᱟ᱾ ᱱᱚᱜᱼᱚᱭ ᱛᱚ ᱱᱤᱛᱚᱜ ᱱᱚᱜᱼᱚᱭ ᱡᱟᱦᱟᱸ ᱠᱳᱨᱴ ᱠᱚᱨᱮᱱᱟᱜ ᱤᱭᱟᱹ ᱠᱚᱨᱮ ᱵᱚᱱ ᱧᱮᱞᱟ, ᱱᱚᱜᱼᱚᱭ ᱯᱚᱱᱚᱛ ᱨᱮᱱᱟᱜ ᱠᱳᱨᱴ ᱠᱚᱨᱮ ᱡᱟᱦᱟᱸ ᱠᱚᱠᱚ ᱵᱤᱪᱟᱹᱨᱮᱜᱼᱟ ᱠᱚ, ᱩᱱᱠᱩ ᱪᱮᱫ ᱠᱚ ᱥᱳᱫᱷᱟᱱᱟᱜᱟᱨ ᱠᱚ ᱞᱟᱹᱭ ᱫᱟ ᱠᱚ᱾ ᱦᱮᱸᱥᱮ? ᱢᱮᱱᱫᱚ ᱩᱱᱤ ᱥᱩᱫᱷᱨᱟᱹᱣ ᱨᱮᱱᱟᱜ ᱡᱟᱦᱟᱸ ᱞᱮᱠᱟ ᱜᱮᱭ ᱵᱟᱹᱲᱤᱡ ᱟᱠᱟᱫ ᱨᱮᱦᱚᱸ, ᱩᱱᱤ ᱦᱚᱸ ᱦᱚᱲ ᱠᱟᱱ ᱜᱮᱭᱟᱭ᱾ ᱩᱱᱤ ᱥᱩᱫᱷᱨᱟᱹᱣ ᱨᱮᱱᱟᱜ ᱡᱟᱭᱜᱟ ᱫᱚ ᱮᱢᱟᱭ ᱢᱮ᱾ ᱟᱞᱚᱢ ᱪᱟᱵᱟ ᱩᱛᱟᱹᱨᱮᱭᱟ᱾ ᱟᱫᱚ ᱟᱵᱚ ᱦᱚᱸ ᱚᱱᱠᱟ ᱞᱮᱠᱟ ᱦᱚᱸᱜᱼᱚ ᱱᱚᱣᱟ ᱠᱚ ᱰᱟᱸᱲ ᱯᱷᱩᱨᱟᱹᱱ ᱠᱚ ᱢᱟᱱᱮ ᱚᱛᱤᱨᱤᱠᱛᱚ ᱦᱩᱭ ᱞᱮᱱᱠᱷᱟᱱ ᱚᱱᱟ ᱡᱤᱱᱤᱥ ᱫᱚ, ᱚᱱᱟ ᱫᱚ ᱥᱩᱜᱚᱲ ᱫᱚ ᱵᱟᱝ ᱧᱮᱞᱚᱜᱼᱟ᱾ ᱩᱱᱤ ᱦᱚᱸ ᱢᱮᱱᱠᱷᱟᱱ ᱩᱱᱤ ᱥᱩᱫᱷᱨᱟᱹᱜ ᱨᱮᱱᱟᱜ ᱦᱚᱨ ᱰᱟᱦᱟᱨ ᱦᱚᱸ ᱛᱟᱦᱮᱱ ᱛᱟᱭ ᱢᱟ᱾ ᱦᱮᱸ᱾ ᱟᱨ ᱟᱵᱚᱨᱮᱱ ᱠᱟᱱ ᱜᱮᱭᱟᱭ, ᱦᱮᱸ, ᱱᱚᱣᱟ ᱦᱩᱫᱤᱥ ᱟᱛᱮ ᱜᱮ ᱱᱚᱣᱟ ᱵᱤᱪᱟᱹᱨ ᱦᱩᱭᱩᱜᱼᱟ, ᱟᱨ ᱩᱱᱤ ᱟᱵᱚ ᱥᱟᱞᱟᱜ ᱟᱨᱚ ᱚᱱᱠᱟᱭ ᱥᱟᱢᱜᱮ ᱨᱩᱣᱟᱹᱲ ᱫᱟᱲᱮᱭᱟᱜ ᱢᱟ᱾ ᱦᱮᱸ᱾ ᱟᱵᱚᱣᱟᱜ ᱵᱷᱤᱱᱟᱹ ᱵᱷᱤᱱᱟᱹ ᱴᱚᱴᱷᱟ ᱠᱚᱨᱮ ᱰᱟᱸᱰᱚᱢ ᱯᱷᱩᱨᱟᱹᱱ ᱞᱟᱹᱭᱛᱮ ᱢᱟᱹᱡᱷᱤ ᱢᱟᱯᱟᱡᱷᱤ ᱠᱚᱣᱟᱜ ᱚᱠᱟ ᱚᱠᱟ ᱠᱚᱴᱷᱮᱱ ᱪᱚᱝ ᱥᱤᱭᱟᱹᱡᱟᱹᱨᱤ ᱦᱚᱸ ᱪᱟᱞᱟᱣ ᱟᱠᱟᱱᱟ᱾ ᱱᱚᱣᱟᱛᱮ ᱯᱟᱞᱮᱱ ᱟᱵᱚᱣᱟᱜ ᱱᱚᱣᱟ ᱵᱤᱪᱟᱹᱨ ᱵᱮᱵᱚᱥᱛᱷᱟ ᱪᱮᱛᱟᱱ ᱦᱚᱲᱟᱜ ᱯᱟᱹᱛᱭᱟᱹᱣ ᱠᱚᱢᱚᱜ ᱠᱟᱱᱟ᱾ ᱱᱚᱝᱠᱟ ᱦᱩᱭ ᱟᱠᱟᱱᱟ? ᱦᱮᱸ, ᱮᱠᱵᱟᱨ ᱦᱩᱭᱩᱜ ᱠᱟᱱᱟ᱾ ᱱᱚᱣᱟ ᱵᱟᱵᱚᱫ ᱛᱮ ᱪᱮᱫ ᱮᱢ ᱞᱟᱹᱭᱟ? ᱚᱱᱟ ᱡᱩᱫᱤ ᱱᱚᱝᱠᱟ ᱦᱩᱭ ᱟᱠᱟᱱ ᱠᱷᱟᱱ ᱥᱮ ᱦᱩᱭᱩᱜ ᱠᱟᱱ ᱜᱮᱭᱟ, ᱚᱱᱟ ᱠᱚᱫᱚ ᱟᱵᱚ ᱢᱟᱹᱡᱷᱤ ᱠᱚᱜᱮ ᱟᱨᱚ ᱯᱩᱲᱥᱤ ᱢᱟᱹᱡᱷᱤ ᱫᱚᱨᱵᱟᱨ ᱨᱮ ᱥᱮ ᱟᱛᱳ ᱢᱟᱹᱡᱷᱤ ᱫᱚᱨᱵᱟᱨ ᱨᱮ, ᱦᱮᱸ, ᱩᱱᱠᱩ ᱠᱚ ᱡᱚᱠᱷᱚᱱ ᱠᱚ ᱵᱤᱪᱟᱹᱨ ᱠᱚ ᱫᱩᱲᱩᱵᱼᱟ, ᱮᱠᱵᱟᱨᱮ ᱢᱚᱱᱮ ᱮᱠᱵᱟᱨᱮ ᱤᱭᱟᱹ ᱠᱟᱛᱮ, ᱠᱷᱟᱨᱥᱟᱞᱟ ᱠᱟᱛᱮ᱾ ᱠᱷᱟᱨᱥᱟᱞᱟ ᱠᱟᱛᱮ ᱩᱱᱤ ᱫᱚ ᱫᱩᱲᱩᱵ ᱦᱩᱭᱩᱜ ᱛᱟᱭᱟ, ᱵᱤᱱᱟᱹ ᱵᱟᱭ ᱛᱚᱨᱚᱯ ᱥᱮᱱᱤᱭᱟ ᱚᱠᱟ ᱥᱮᱫ ᱦᱚᱸ, ᱚᱱᱠᱟ ᱞᱮᱠᱟ ᱠᱟᱛᱮ ᱩᱱᱠᱩ ᱠᱚ ᱨᱚᱲ ᱦᱩᱭᱩᱜ ᱛᱟᱠᱚᱣᱟ᱾ ᱵᱤᱪᱟᱹᱨ ᱫᱚ ᱵᱤᱪᱟᱹᱨ ᱨᱮᱜᱮ ᱯᱩᱨᱱᱚ ᱪᱚᱱᱫᱨᱚ ᱥᱚᱨᱮᱱ ᱜᱚᱢᱠᱮ, ᱱᱤᱛᱚᱜᱟᱜ ᱦᱩᱵᱤᱜᱚᱛ ᱡᱟᱦᱟᱸ ᱧᱮᱞᱚᱜᱚᱜ ᱠᱟᱱᱟ, ᱟᱵᱚᱣᱟᱜ ᱡᱟᱦᱟᱸ ᱟᱵᱚ ᱥᱟᱶᱛᱟ ᱨᱮᱱᱟᱜ ᱡᱟᱦᱟᱸ ᱟᱹᱱ ᱟᱹᱨᱤ ᱵᱤᱪᱟᱹᱨ ᱵᱮᱵᱚᱥᱛᱷᱟ, ᱱᱚᱣᱟ ᱪᱮᱛᱟᱱ ᱚᱠᱟ ᱴᱷᱮᱱ ᱪᱚᱝ ᱟᱵᱚᱣᱟᱜ ᱢᱤᱫᱴᱮᱱ ᱯᱟᱹᱛᱭᱟᱹᱣ ᱨᱮᱱᱟᱜ ᱡᱟᱦᱟᱸ ᱜᱟᱹᱦᱤᱨ ᱛᱟᱦᱮᱸ ᱠᱟᱱ, ᱤᱱᱟᱹ ᱫᱚ ᱚᱠᱟ ᱴᱷᱮᱱ ᱵᱟᱹᱭ ᱵᱟᱹᱭ ᱛᱮ ᱮᱛᱟᱝ ᱤᱫᱤᱜ ᱠᱟᱱᱟ, ᱚᱠᱟ ᱴᱷᱮᱱ ᱪᱚᱝ ᱟᱵᱚᱣᱟᱜ ᱯᱟᱹᱛᱭᱟᱹᱣ ᱨᱮᱱᱟᱜ ᱡᱟᱦᱟᱸ ᱜᱟᱹᱦᱤᱨ ᱛᱟᱦᱮᱸ ᱠᱟᱱᱟ, ᱚᱱᱟ ᱠᱚᱢ ᱤᱫᱤᱜ ᱠᱟᱱᱟ᱾ ᱱᱚᱣᱟ ᱪᱮᱛᱟᱱ ᱚᱠᱟ ᱞᱮᱠᱟ ᱪᱚᱝ ᱢᱤᱫᱴᱮᱱ ᱩᱱᱟᱹᱜ ᱵᱷᱚᱨᱥᱟ ᱫᱚ ᱯᱟᱞᱮᱱ ᱵᱟᱵᱚᱱ ᱵᱩᱡᱽ ᱮᱫᱟ, ᱱᱚᱝᱠᱟ ᱢᱟ ᱢᱚᱱᱮ ᱦᱩᱭᱩᱜ ᱠᱟᱱᱟ᱾ ᱟᱨ ᱡᱩᱫᱤ ᱢᱚᱱᱮ ᱦᱩᱭᱩᱜ ᱠᱟᱱ ᱠᱷᱟᱱ, ᱚᱡᱮ ᱠᱚᱫᱚ ᱪᱮᱫ ᱠᱟᱱᱟ? ᱱᱚᱣᱟ ᱫᱚ ᱯᱨᱚᱫᱷᱟᱱ ᱵᱟᱹᱵᱩ ᱡᱟᱦᱟᱸ ᱞᱟᱹᱭ ᱠᱮᱫᱟ, ᱦᱟᱯᱲᱟᱢ ᱠᱚ ᱡᱟᱦᱟᱸ ᱵᱷᱟᱵᱽᱱᱟ ᱛᱟᱦᱮᱸ ᱠᱟᱱ ᱛᱟᱠᱚᱣᱟ, ᱥᱚᱢᱟᱡᱽ ᱵᱷᱟᱵᱽᱱᱟ᱾ ᱠᱟᱨᱚᱱ ᱟᱢ ᱡᱩᱫᱤ ᱥᱟᱹᱨᱤ ᱜᱮ ᱦᱩᱭᱩᱜ ᱠᱟᱱ ᱞᱚᱴᱟ ᱫᱟᱜ ᱮᱢ ᱫᱩᱲᱩᱵ ᱟᱠᱟᱱ ᱠᱷᱟᱱ, ᱛᱟᱦᱚᱞᱮ ᱥᱮᱸᱜᱮᱞ ᱫᱚ ᱪᱮᱫᱟᱜ ᱟᱫᱚᱢ ᱟᱢ ᱩᱥᱠᱩᱨᱟᱜ ᱠᱟᱱᱟ, ᱦᱩᱭᱩᱜ ᱠᱟᱱᱟ ᱠᱟᱛᱷᱟ᱾ ᱟᱹᱰᱤ ᱦᱚᱲ ᱠᱚ ᱛᱟᱞᱟᱨᱮ ᱡᱟᱦᱟᱸᱭ ᱵᱤᱪᱟᱹᱨ ᱟᱪᱟᱨ ᱠᱚ ᱫᱩᱲᱩᱵ ᱠᱟᱱ ᱛᱟᱵᱚᱱᱟ, ᱚᱱᱮ ᱡᱮ ᱢᱤᱫᱴᱟᱝ ᱚᱱᱟ ᱵᱷᱟᱵᱽᱱᱟ, ᱟᱵᱚᱱᱟᱜ ᱥᱚᱢᱟᱡᱽ ᱵᱷᱟᱵᱽᱱᱟ, ᱟᱵᱚᱱᱟᱜ ᱛᱮᱦᱮᱧ ᱠᱷᱟᱴᱚᱜ ᱠᱟᱱᱛᱮ, ᱟᱵᱚᱱᱟᱜ ᱡᱟᱦᱟᱸ ᱥᱟᱢᱟᱡᱤᱠ ᱨᱮᱱᱟᱜ ᱡᱟᱦᱟᱸ ᱟᱨ ᱢᱤᱫ ᱦᱚᱲ ᱵᱚᱭᱦᱟ ᱩᱱᱤ ᱥᱚᱢᱟᱡᱽ ᱨᱮ ᱟᱭᱟᱜ ᱡᱮ ᱩᱛᱱᱟᱹᱣ ᱞᱟᱹᱜᱤᱫ ᱥᱮ ᱩᱱᱤᱭᱟᱜ ᱢᱤᱫᱴᱟᱝ ᱦᱩᱭᱩᱜ ᱠᱟᱱᱟ ᱵᱷᱟᱜᱮ ᱞᱮᱠᱟᱛᱮ ᱦᱟᱨᱟ ᱵᱩᱨᱩ ᱞᱟᱹᱜᱤᱫ ᱛᱮ ᱡᱮ ᱡᱟᱭᱜᱟ ᱛᱟᱦᱮᱸ ᱠᱟᱱᱟ, ᱚᱱᱟ ᱵᱚᱱ ᱪᱤᱡ ᱮᱫ ᱛᱟᱭᱟ᱾ ᱮᱵᱚᱝ ᱱᱚᱣᱟ ᱞᱟᱦᱟ ᱨᱮᱦᱚᱸ ᱠᱳᱱᱳ ᱠᱳᱱᱳ ᱠᱷᱮᱛᱨᱮ ᱦᱩᱭ ᱟᱠᱟᱱᱟ, ᱱᱚᱝᱠᱟᱱ ᱱᱚᱝᱠᱟᱱ ᱵᱤᱪᱟᱹᱨ ᱦᱩᱭ ᱟᱠᱟᱱᱟ ᱡᱟᱦᱟᱸ ᱮᱴᱟᱜ ᱫᱷᱚᱨᱢᱚ ᱠᱚ ᱦᱟᱛᱟᱣ ᱟᱠᱟᱫᱟ, ᱟᱹᱰᱤ ᱠᱷᱟᱨᱟᱯ ᱥᱮᱫ ᱪᱟᱞᱟᱣ ᱟᱠᱟᱱᱟ᱾ ᱱᱚᱣᱟ ᱫᱚ ᱱᱤᱛᱚᱜᱟᱜ ᱫᱤᱱ ᱨᱮᱫᱚ ᱟᱵᱚᱣᱟᱜ ᱢᱤᱫᱴᱟᱝ ᱜᱟᱹᱦᱤᱨ ᱛᱮ ᱵᱩᱡᱷᱟᱹᱣ ᱨᱮᱱᱟᱜ ᱦᱚᱸ ᱚᱵᱷᱟᱵᱽ ᱠᱟᱱ ᱛᱟᱵᱚᱱᱟ᱾ ᱟᱵᱚᱛᱮ ᱢᱟᱱᱮ ᱤᱭᱟᱹ ᱦᱩᱭᱩᱜ ᱛᱟᱵᱚᱱᱟ, ᱥᱚᱢᱤᱠᱠᱷᱟ ᱦᱚᱸ ᱫᱚᱨᱠᱟᱨᱚᱜ ᱠᱟᱱ ᱛᱟᱵᱚᱱᱟ ᱡᱮ ᱱᱚᱣᱟ ᱠᱚ ᱡᱟᱦᱟᱸ ᱵᱚᱱ ᱠᱚᱨᱟᱣ ᱤᱫᱤᱭᱮᱫ ᱠᱟᱱᱟ, ᱠᱤᱪᱷᱩ ᱦᱩᱭ ᱠᱟᱱᱟ, ᱵᱷᱩᱞ ᱦᱩᱭ ᱠᱟᱱ ᱜᱮᱭᱟ ᱟᱹᱰᱤ ᱡᱟᱭᱜᱟ ᱨᱮ᱾ ᱡᱟᱭᱜᱟ ᱨᱮ, ᱡᱮ ᱵᱤᱪᱟᱹᱨ ᱜᱮ ᱡᱩᱫᱤ ᱩᱱᱟᱹᱜ ᱵᱤᱪᱟᱹᱨ ᱦᱩᱭᱩᱜᱼᱟ, ᱡᱚᱢᱤ ᱦᱟᱥᱟ ᱟᱠᱷᱨᱤᱧ ᱠᱟᱛᱮ ᱵᱷᱤᱴᱟᱹᱢᱟᱹᱰᱤ ᱪᱟᱞᱟᱣ ᱦᱩᱭᱩᱜ ᱛᱟᱢᱟ, ᱛᱟᱦᱚᱞᱮ ᱛᱤᱱ ᱦᱚᱲ ᱱᱚᱝᱠᱟ ᱠᱚ ᱮᱢ ᱫᱟᱲᱮᱭᱟᱜᱼᱟ? ᱛᱟᱨ ᱢᱟᱱᱮ ᱟᱵᱚᱣᱟᱜ ᱵᱤᱪᱟᱹᱨ ᱨᱮ ᱵᱷᱩᱞ ᱦᱩᱭᱩᱜ ᱠᱟᱱ ᱛᱟᱵᱚᱱᱟ, ᱟᱨ ᱚᱱᱟ ᱵᱷᱩᱞ ᱫᱚ ᱟᱵᱚ ᱵᱟᱵᱚᱱ ᱥᱚᱢᱚᱨᱛᱷᱚᱱ ᱫᱟᱲᱮᱭᱟᱜᱼᱟ ᱟᱨ ᱟᱞᱚ ᱦᱩᱭᱩᱜ ᱛᱟᱵᱚᱱ ᱢᱟ᱾ ᱟᱫᱚ ᱱᱚᱜᱼᱚ ᱱᱚᱣᱟ ᱡᱟᱦᱟᱸ ᱵᱟᱱᱟ ᱫᱷᱟᱣ ᱱᱚᱣᱟ ᱫᱷᱟᱹᱥᱩᱲᱚᱜ ᱠᱟᱱ ᱫᱚ, ᱱᱚᱣᱟ ᱨᱮ ᱨᱟᱡᱽᱟᱹᱨᱤ ᱨᱮᱱᱟᱜ ᱚᱨᱥᱚᱝ ᱟᱹᱰᱤ ᱢᱟᱨᱟᱝ ᱵᱮᱵᱟᱹᱲᱤᱡ ᱟᱱᱟᱜ ᱮ ᱠᱟᱹᱢᱤᱭᱮᱫᱼᱟ, ᱱᱚᱝᱠᱟ ᱵᱟᱝ ᱢᱚᱱᱮ ᱦᱩᱭᱩᱜᱼᱟ, ᱢᱟᱱᱚᱛᱟᱱ ᱢᱩᱨᱢᱩ ᱜᱚᱢᱠᱮ? ᱞᱟᱹᱭ ᱫᱚ ᱠᱟᱹᱡ ᱤᱭᱟᱹ ᱜᱮᱭᱟ, ᱠᱤᱱᱛᱩ ᱮᱱᱛᱮ ᱨᱮᱦᱚᱸ, ᱛᱚᱵᱮ ᱱᱤᱛᱚᱜ ᱟᱵᱚ ᱱᱚᱣᱟ ᱤᱭᱟᱹ ᱨᱮᱱ ᱧᱮᱞ ᱟᱠᱟᱱ ᱜᱮᱭᱟ, ᱟᱵᱚᱨᱮᱱ ᱠᱤᱪᱷᱩ ᱢᱟᱱᱮ ᱞᱟᱹᱣᱲᱤᱭᱟᱹ ᱠᱚ, ᱢᱮᱱ ᱫᱚ ᱦᱩᱭᱩᱜ ᱠᱟᱱᱟ ᱱᱩᱠᱩ ᱡᱟᱦᱟᱸᱭ ᱟᱵᱚ ᱱᱤᱛᱚᱜ ᱱᱚᱣᱟ ᱯᱟᱨᱜᱟᱱᱟ ᱠᱚ ᱢᱮᱱᱟᱜ ᱠᱚ ᱛᱟᱵᱚᱱᱟ, ᱩᱱᱠᱩ ᱠᱚ ᱢᱟᱱᱮ ᱚᱱᱟ ᱠᱤᱪᱷᱩ ᱨᱟᱡᱽᱟᱹᱨᱤ ᱥᱮᱫ ᱠᱚ ᱤᱭᱟᱹᱜ ᱠᱟᱱ ᱞᱮᱠᱟ ᱵᱩᱡᱷᱟᱹᱜ ᱠᱟᱱᱟ᱾ ᱠᱤᱱᱛᱩ ᱱᱚᱣᱟ ᱨᱟᱡᱽᱟᱹᱨᱤ ᱥᱟᱶ ᱥᱟᱶᱛᱟ ᱟᱹᱨᱤ ᱚᱱᱟ ᱢᱟᱱᱮ ᱥᱚᱞᱚᱢ ᱞᱚᱴᱚᱢ ᱫᱚ ᱚᱱᱟ ᱫᱚ ᱱᱟᱯᱟᱭ ᱫᱚ ᱚᱱᱟ ᱫᱚ ᱵᱟᱝ ᱡᱩᱛᱩᱜ ᱠᱟᱱ ᱛᱟᱵᱚᱱᱟ ᱟᱨᱠᱤ᱾ ᱦᱮᱸ᱾ ᱢᱮᱱ ᱫᱚ ᱦᱩᱭᱩᱜ ᱠᱟᱱᱟ ᱥᱟᱶᱛᱟ ᱨᱮᱫᱚ ᱢᱟᱹᱡᱷᱤ ᱠᱟᱱᱟᱭ ᱛᱚ, ᱦᱮᱸ ᱥᱮ? ᱢᱟᱹᱡᱷᱤ ᱠᱟᱱᱟᱭ, ᱩᱱᱤ ᱫᱚ ᱱᱤᱭᱩᱴᱨᱟᱞ ᱦᱚᱲ ᱠᱟᱱᱟᱭ ᱩᱱᱤ ᱫᱚ᱾ ᱩᱱᱤ ᱫᱚ ᱚᱠᱟ ᱥᱮᱫ, ᱚᱠᱟ ᱯᱚᱞᱤᱴᱤᱠᱥ ᱥᱮᱫ ᱨᱮᱦᱚᱸ ᱩᱱᱤ ᱫᱚ ᱵᱟᱹᱱᱩᱜ ᱜᱮᱭᱟ, ᱩᱱᱤ ᱫᱚ ᱢᱟᱹᱡᱷᱤ ᱠᱟᱱᱟᱭ᱾ ᱠᱤᱱᱛᱩ ᱩᱱᱤ ᱢᱟᱹᱡᱷᱤ ᱜᱮ ᱡᱚᱠᱷᱚᱱ ᱡᱩᱫᱤ ᱨᱟᱡᱽᱟᱹᱨᱤ ᱨᱮᱱᱟᱜ ᱚᱨᱥᱚᱝ ᱛᱮ ᱚᱱᱠᱟ ᱛᱮ ᱡᱩᱫᱤ ᱩᱱᱤ ᱡᱩᱫᱤ ᱵᱤᱪᱟᱹᱨ ᱨᱮ ᱫᱩᱲᱩᱵᱼᱟ, ᱩᱱᱤ ᱫᱚ ᱡᱟᱦᱟᱸ ᱛᱤᱱᱟᱹᱜ ᱵᱷᱟᱜᱮ ᱵᱤᱪᱟᱹᱨ ᱨᱮᱦᱚᱸ ᱩᱱᱤ ᱚᱱᱟ ᱫᱚ ᱟᱫᱚ ᱦᱚᱲ ᱚᱱᱟ ᱫᱚ ᱦᱟᱱᱮ ᱯᱟᱨᱴᱤ ᱥᱮᱱ ᱜᱮᱠᱚ ᱞᱟᱹᱭᱟ, ᱥᱟᱶᱛᱟ ᱥᱮᱫ ᱛᱤᱱᱟᱹᱜ ᱵᱟᱠᱚ ᱞᱟᱹᱭᱟ, ᱚᱱᱟ ᱫᱚ ᱦᱟᱱᱮ ᱯᱟᱨᱴᱤ ᱥᱮᱱ ᱜᱮᱠᱚ ᱞᱟᱹᱭᱟ᱾ ᱠᱷᱟᱱ ᱜᱮ ᱦᱚᱲ ᱚᱱᱠᱟ ᱛᱮᱫᱚ ᱵᱟᱭ ᱟᱯᱱᱟᱨ ᱫᱟᱲᱮᱭᱟᱜᱼᱟ᱾ ᱠᱷᱟᱱ ᱦᱚᱲ ᱚᱱᱟ ᱫᱚ ᱵᱟᱢ ᱠᱩᱥᱤ ᱦᱚᱪᱚ ᱫᱟᱲᱮᱭᱟᱜᱼᱟ᱾ ᱢᱟᱹᱡᱷᱤ ᱯᱟᱨᱟᱱᱤᱠ, ᱡᱚᱜᱽ ᱢᱟᱹᱡᱷᱤ ᱯᱟᱨᱟ ᱤᱭᱟᱹ ᱠᱚ, ᱱᱩᱠᱩ ᱠᱚ, ᱜᱚᱰᱮᱛ ᱠᱚ, ᱩᱱᱠᱩ ᱫᱚ ᱚᱠᱟ ᱤᱭᱟᱹ ᱥᱮᱱ ᱦᱚᱸ, ᱯᱟᱨᱴᱤ ᱥᱮᱱ ᱦᱚᱸ ᱩᱱᱠᱩ ᱫᱚ ᱚᱱᱟ ᱨᱟᱡᱽᱟᱹᱨᱤ ᱥᱮᱱ ᱫᱚ ᱟᱞᱚ ᱠᱚ ᱪᱟᱞᱟᱜ ᱛᱟᱵᱚᱱ ᱢᱟ, ᱱᱚᱣᱟ ᱜᱮ ᱡᱚᱛᱷᱟᱛ ᱤᱭᱟᱹ ᱫᱚ ᱦᱩᱭᱩᱜᱼᱟ᱾ ᱟᱨ ᱱᱤᱛᱚᱜᱟᱜ ᱚᱠᱛᱚ ᱨᱮ ᱟᱵᱚᱨᱮᱱ ᱛᱤᱨᱞᱟᱹ ᱠᱚᱦᱚᱸ ᱥᱚᱢᱟᱱ ᱜᱮᱭᱟ ᱠᱚ᱾ ᱟᱨ ᱢᱤᱫᱴᱮᱱ ᱥᱚᱥᱚᱱᱚᱜ ᱥᱟᱶᱛᱟ ᱨᱮ ᱟᱵᱚ ᱛᱮᱦᱮᱧ ᱵᱚᱱ ᱛᱟᱲᱟᱢ ᱟᱠᱟᱫᱟ, ᱢᱤᱫᱴᱮᱱ ᱥᱚᱥᱚᱱᱚᱜ ᱰᱟᱦᱟᱨ ᱨᱮᱵᱚᱱ ᱛᱟᱲᱟᱢ ᱟᱠᱟᱫ ᱨᱮ, ᱱᱚᱝᱠᱟᱱ ᱚᱠᱛᱚ ᱨᱮ ᱛᱤᱨᱞᱟᱹ ᱠᱚᱦᱚᱸ ᱟᱵᱚᱣᱟᱜ ᱡᱟᱦᱟᱸ ᱵᱤᱪᱟᱹᱨ ᱵᱮᱵᱚᱥᱛᱟ ᱢᱮᱱᱟᱜᱼᱟ, ᱚᱸᱰᱮ ᱩᱱᱠᱩ ᱦᱚᱸ ᱵᱟᱨᱟᱵᱟᱨᱤ ᱴᱷᱟᱶ ᱮᱢᱟ ᱠᱚ ᱞᱟᱜᱟᱜᱼᱟ ᱥᱮ ᱵᱟᱝᱟ? ᱥᱮ ᱩᱱᱠᱩ ᱫᱚ ᱟᱵᱚᱣᱟᱜ ᱡᱟᱦᱟᱸ ᱵᱤᱪᱟᱹᱨ ᱵᱮᱵᱚᱥᱛᱷᱟ ᱚᱱᱟ ᱠᱷᱚᱱᱟᱜ ᱥᱟᱺᱜᱤᱧ ᱨᱮᱜᱮ ᱱᱤᱛ ᱦᱚᱸᱵᱚᱱ ᱫᱚᱦᱚ ᱠᱟᱠᱚᱣᱟ᱾ ᱱᱤᱭᱟᱹ ᱵᱟᱵᱚᱛ ᱥᱚᱨᱮᱱ ᱜᱚᱢᱠᱮ ᱪᱮᱫ ᱮᱢ ᱞᱟᱹᱭᱟ? ᱵᱟᱝ, ᱚᱱᱟ ᱫᱚ ᱩᱱᱠᱩ ᱫᱚ ᱵᱟᱨᱟᱵᱟᱨᱤ, ᱢᱟᱱᱮ ᱛᱟᱞᱟ ᱦᱚᱲ ᱠᱟᱱ ᱜᱮᱭᱟ ᱠᱚ, ᱠᱚᱭᱮ ᱛᱤ ᱛᱮ ᱢᱟᱱᱮ ᱠᱟᱹᱢᱤ ᱫᱟᱲᱮᱭᱟᱜᱼᱟ ᱚᱱᱠᱟ ᱫᱚ ᱵᱟᱝ, ᱮᱛᱚᱢ ᱛᱤ ᱦᱚᱸ ᱫᱚᱨᱠᱟᱨ ᱢᱮᱱᱟᱜ ᱛᱟᱵᱚᱱᱟ᱾ ᱦᱮᱸ, ᱩᱱᱠᱩᱣᱟᱜ ᱴᱷᱟᱶ ᱫᱚ ᱟᱹᱰᱤ ᱢᱟᱨᱟᱝ ᱛᱟᱵᱚᱱᱟ᱾ ᱟᱵᱚ ᱫᱚ ᱢᱟᱹᱡᱷᱤ ᱦᱟᱲᱟᱢ ᱢᱟᱹᱡᱷᱤ ᱵᱩᱲᱦᱤ ᱵᱚᱱ ᱡᱩᱫᱤ ᱵᱚᱱ ᱥᱩᱱᱩᱢ ᱥᱟᱥᱟᱝ ᱵᱚᱱ ᱚᱡᱚᱜ ᱠᱤᱱ ᱠᱷᱟᱱ, ᱛᱟᱦᱚᱞᱮ ᱚᱸᱰᱮ ᱫᱚ ᱢᱟᱹᱡᱷᱤ ᱦᱟᱲᱟᱢ ᱠᱚ ᱚᱡᱚᱜ ᱞᱮᱠᱷᱟᱱ ᱜᱟᱱ ᱠᱚᱜᱼᱟ, ᱛᱟᱦᱚᱞᱮ ᱢᱟᱹᱡᱷᱤ ᱮᱨᱟ ᱪᱮᱫ ᱫᱚᱨᱠᱟᱨ ᱠᱟᱱ ᱛᱟᱵᱚᱱᱟ? ᱠᱤᱱᱛᱩ ᱢᱟᱹᱡᱷᱤ ᱮᱨᱟ ᱫᱚ ᱚᱡᱚᱜ ᱜᱮ ᱦᱩᱭᱩᱜᱼᱟ᱾ ᱟᱨ ᱢᱟᱹᱡᱷᱤ ᱮᱨᱟ ᱫᱚ ᱡᱚᱛᱷᱟᱛ ᱩᱱᱤ ᱞᱟᱹᱭ ᱫᱟᱲᱮᱭᱟᱜᱼᱟᱭ, ᱦᱚᱠ ᱨᱮᱱᱟᱜ ᱦᱚᱸ ᱠᱟᱛᱷᱟᱭ ᱞᱟᱹᱭᱟ, ᱟᱵᱚᱱ ᱟᱭᱳ ᱦᱚᱲ ᱠᱚ ᱞᱟᱹᱭ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱱᱮᱡᱽᱡᱚ ᱠᱟᱛᱷᱟ ᱠᱟᱱᱟ ᱟᱨ ᱢᱟᱱᱟᱣ ᱞᱮᱠ ᱠᱟᱛᱷᱟ ᱠᱟᱱᱟ᱾ ᱟᱨ ᱟᱹᱰᱤ ᱵᱤᱪᱟᱹᱨ ᱟᱪᱟᱨ ᱦᱚᱸ ᱱᱚᱝᱠᱟ ᱦᱚᱸ ᱧᱮᱞ ᱟᱠᱟᱱᱟ, ᱵᱟᱰᱟᱭ ᱦᱩᱭ ᱟᱠᱟᱱᱟ ᱡᱮ ᱢᱤᱫᱴᱟᱝ ᱚᱱᱩᱥᱴᱷᱟᱱ ᱠᱚᱨᱮ ᱟᱭᱳ ᱦᱚᱲ ᱵᱟᱵᱟ ᱦᱚᱲ ᱠᱷᱚᱱ ᱦᱩᱭ ᱠᱟᱱᱟ ᱵᱷᱟᱜᱤ ᱠᱚ ᱠᱟᱹᱢᱤ ᱫᱟᱲᱮᱭᱟᱜ ᱠᱟᱱᱟ, ᱚᱱᱟ ᱡᱤᱱᱤᱥ ᱦᱚᱸ ᱧᱮᱞ ᱟᱠᱟᱱᱟ᱾ ᱵᱤᱪᱟᱹᱨ ᱟᱪᱟᱨ ᱠᱚᱨᱮ ᱠᱩᱲᱤ ᱦᱚᱯᱚᱱ ᱠᱚᱣᱟᱜ ᱥᱮᱱᱮᱞᱮᱫ ᱵᱟᱹᱲᱛᱤ ᱦᱩᱭᱩᱜᱼᱟ, ᱱᱚᱝᱠᱟ ᱟᱢᱟᱜ ᱢᱚᱱᱮ ᱦᱩᱭᱩᱜ ᱠᱟᱱ ᱛᱟᱢᱟ? ᱢᱚᱱᱮ ᱦᱩᱭᱩᱜ ᱫᱚ ᱵᱟᱝ, ᱢᱚᱱᱮ ᱦᱚᱸ ᱟᱹᱜᱩ ᱱᱤᱛᱚᱜ ᱫᱚ ᱫᱚᱨᱠᱟᱨᱚᱜ ᱠᱟᱱ ᱛᱟᱵᱚᱱᱟ᱾ ᱚᱱᱠᱟᱱ ᱢᱤᱫᱴᱟᱝ ᱠᱷᱮᱛᱨᱮ ᱫᱚ ᱦᱩᱭᱩᱜ ᱠᱟᱱᱟ, ᱟᱵᱚ ᱩᱱᱠᱩᱣᱟᱜ ᱡᱟᱦᱟᱸ ᱵᱷᱟᱜᱮ ᱫᱤᱠ, ᱵᱤᱪᱟᱹᱨ ᱟᱪᱟᱨ ᱨᱮᱱᱟᱜ ᱫᱤᱠ ᱢᱮᱱᱟᱜᱼᱟ, ᱚᱱᱟ ᱦᱚᱸ ᱜᱨᱚᱦᱚᱱ ᱫᱚ ᱦᱩᱭᱩᱜ ᱛᱟᱵᱚᱱᱟ᱾ ᱠᱳᱱᱳ ᱠᱳᱱᱳ ᱠᱷᱮᱛᱨᱮ ᱡᱮ ᱟᱵᱚ ᱛᱮᱜᱮ ᱡᱷᱚᱛᱚ ᱵᱚᱱ, ᱠᱚᱲᱟ ᱦᱚᱯᱚᱱ ᱵᱚᱱ ᱫᱩᱲᱩᱵ ᱟᱠᱟᱱ, ᱚᱱᱠᱟ ᱦᱩᱭ ᱦᱤᱡᱩᱜ ᱠᱟᱱᱟ ᱟᱵᱚ ᱥᱮᱨᱣᱟ ᱞᱮᱠᱟᱛᱮ, ᱠᱤᱱᱛᱩ ᱩᱱᱠᱩᱣᱟᱜ ᱠᱳᱱᱳ ᱠᱳᱱᱳ ᱠᱷᱮᱛᱨᱮ ᱫᱚᱨᱠᱟᱨ ᱢᱮᱱᱟᱜ ᱛᱟᱵᱚᱱᱟ, ᱟᱨ ᱚᱱᱟ ᱫᱚ ᱵᱟᱝ ᱚᱥᱤᱠᱟᱹᱨ ᱜᱟᱱᱚᱜᱼᱟ᱾ ᱠᱟᱨᱚᱱ ᱱᱚᱣᱟ ᱧᱮᱞᱚᱜ ᱠᱟᱱᱟ, ᱟᱹᱰᱤ ᱠᱷᱮᱛᱨᱮ ᱨᱮᱜᱮ ᱦᱩᱭᱩᱜ ᱠᱟᱱᱟ, ᱚᱠᱟ ᱢᱟᱹᱡᱷᱤ ᱦᱟᱲᱟᱢ ᱵᱟᱹᱱᱩᱜ ᱮᱭᱟ, ᱠᱤᱱᱛᱩ ᱢᱟᱹᱡᱷᱤ ᱵᱩᱲᱦᱤ ᱟᱡ ᱛᱮᱜᱮ ᱥᱟᱢᱟᱡᱤᱠ ᱵᱤᱥᱚᱭ ᱠᱚ ᱠᱚᱨᱟᱣ ᱮᱫᱟ, ᱱᱚᱝᱠᱟ ᱦᱚᱸ ᱧᱮᱞ ᱟᱠᱟᱱᱟ᱾ ᱮᱵᱚᱝ ᱚᱱᱟ ᱠᱚᱫᱚ ᱦᱩᱭᱩᱜ ᱠᱟᱱᱟ ᱜᱨᱚᱦᱚᱱ, ᱟᱵᱚᱱᱟᱜ ᱜᱨᱚᱦᱚᱱ ᱫᱚᱨᱠᱟᱨ ᱠᱟᱱ ᱛᱟᱵᱚᱱᱟ, ᱦᱟᱛᱟᱣ ᱫᱚᱨᱠᱟᱨ ᱠᱟᱱ ᱛᱟᱵᱚᱱᱟ, ᱟᱨ ᱚᱱᱠᱟ ᱩᱱᱠᱩ ᱞᱟᱹᱜᱤᱫ ᱡᱚᱛᱷᱟᱛ ᱴᱷᱟᱶ ᱦᱚᱸ ᱮᱢ ᱫᱚᱨᱠᱟᱨ ᱠᱟᱱ ᱛᱟᱵᱚᱱᱟ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱱᱤᱛᱚᱜᱟᱜ ᱦᱚᱵᱤᱜᱚᱛ ᱥᱮᱱ ᱠᱚᱭᱚᱜ ᱞᱮᱠᱷᱟᱱ ᱩᱱᱟᱹᱜ ᱨᱟᱹᱥᱠᱟᱹᱜ ᱞᱮᱠᱟᱱᱟᱜ ᱦᱚᱵᱤᱜᱚᱛ ᱫᱚ ᱵᱟᱝ ᱠᱟᱱᱟ᱾ ᱟᱫᱚ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱱᱤᱭᱟᱹ ᱵᱚᱱᱫᱮᱡ ᱪᱮᱛᱟᱱ, ᱱᱤᱭᱟᱹ ᱯᱟᱱᱛᱷᱟ ᱪᱮᱛᱟᱱ ᱟᱵᱚᱣᱟᱜ ᱯᱟᱹᱛᱭᱟᱹᱣ ᱟᱨᱦᱚᱸ ᱜᱟᱹᱦᱤᱨ ᱠᱟᱜ ᱞᱟᱹᱜᱤᱫ ᱛᱮ ᱪᱮᱫ ᱪᱮᱫ ᱠᱚ ᱪᱮᱠᱟᱭ ᱛᱮᱱᱟᱜ ᱢᱮᱱᱟᱜᱼᱟ ᱢᱮᱱᱛᱮ ᱢᱚᱱᱮᱭᱟ? ᱟᱵᱚᱨᱮᱱ ᱦᱟᱯᱲᱟᱢ ᱠᱚ, ᱢᱟᱨᱮ ᱦᱟᱯᱲᱟᱢ ᱠᱚ ᱤᱥᱤ ᱥᱮᱨᱢᱟ ᱠᱚ ᱵᱤᱪᱟᱹᱨ ᱟᱪᱟᱨ ᱞᱮᱫᱟ ᱠᱚ᱾ ᱵᱤᱪᱟᱹᱨ ᱟᱪᱟᱨ ᱠᱟᱛᱮ ᱦᱟᱱᱮ ᱥᱟᱹᱨᱤ ᱥᱟᱨᱡᱚᱢ ᱫᱟᱨᱮ ᱵᱩᱴᱟᱹ ᱨᱮ ᱡᱟᱦᱟᱸ ᱠᱚ ᱧᱟᱢ ᱞᱮᱫ ᱫᱚ, ᱦᱚᱸᱜᱼᱚ ᱱᱚᱣᱟ ᱱᱤᱛ ᱨᱮᱦᱚᱸ ᱚᱱᱟ ᱫᱚ ᱟᱵᱚᱨᱮᱱ ᱦᱟᱯᱲᱟᱢ ᱠᱚᱠᱚ ᱚᱞ ᱦᱚᱴᱚ ᱟᱠᱟᱫᱟ, ᱥᱮ ᱡᱟᱦᱟᱸ ᱛᱤᱱ ᱩᱰᱤᱡ ᱢᱚᱪᱟ ᱢᱚᱪᱟ ᱛᱮᱠᱚ ᱫᱚᱦᱚ ᱦᱚᱴᱚ ᱟᱠᱟᱫ ᱫᱚ, ᱱᱚᱜᱼᱚ ᱱᱚᱣᱟ ᱠᱟᱛᱷᱟ ᱟᱨᱚ ᱟᱵᱚᱨᱮᱱ ᱱᱩᱠᱩ ᱡᱮᱱᱟᱨᱮᱥᱚᱱ ᱴᱷᱮᱱ ᱱᱚᱜᱼᱚ ᱱᱚᱣᱟ ᱠᱚᱜᱮ ᱵᱷᱟᱜᱮ ᱞᱮᱠᱟ ᱥᱚᱫᱚᱨ ᱟᱠᱚ ᱫᱚᱨᱠᱟᱨ ᱠᱟᱱᱟ᱾ ᱜᱚᱨᱚᱡᱽ ᱟᱹᱜᱩ ᱦᱩᱭᱩᱜᱼᱟ, ᱜᱚᱨᱚᱵᱽ ᱟᱹᱜᱩ ᱦᱩᱭᱩᱜᱼᱟ, ᱡᱮ ᱦᱟᱱᱮ ᱢᱚᱱᱮ ᱡᱤᱣᱤ ᱚᱱᱛᱚᱨ ᱵᱷᱤᱛᱨᱤ ᱵᱷᱤᱛᱨᱤ ᱠᱷᱚᱱ ᱚᱱᱟ ᱫᱩᱞᱟᱹᱲ ᱟᱹᱜᱩ ᱦᱩᱭᱩᱜ ᱛᱟᱢᱟ, ᱜᱚᱨᱚᱡᱽ ᱟᱹᱜᱩ ᱦᱩᱭᱩᱜ᱾ ᱚᱠᱟ ᱦᱤᱞᱳᱜ ᱱᱩᱠᱩ ᱟᱵᱚᱨᱮᱱ ᱯᱚᱼᱯᱚᱝᱲᱟ ᱠᱚ, ᱱᱩᱠᱩ ᱡᱮᱱᱟᱨᱮᱥᱚᱱ ᱠᱚ, ᱱᱩᱠᱩ ᱱᱚᱣᱟ ᱠᱚᱠᱚ ᱟᱸᱜᱚᱪ ᱧᱟᱢ ᱟᱠᱚ, ᱱᱚᱣᱟ ᱨᱮᱱᱟᱜ ᱜᱟᱹᱦᱤᱨ ᱛᱮᱫ ᱠᱚ, ᱱᱩᱠᱩ ᱵᱟᱠᱚ ᱵᱟᱲᱟᱭ ᱦᱚᱛᱮᱡ ᱛᱮ ᱚᱱᱟ ᱚᱱᱠᱟ᱾ ᱛᱚ ᱦᱟᱯᱲᱟᱢ ᱠᱚ ᱡᱟᱦᱟᱸ ᱵᱚᱴᱟ ᱦᱚᱴᱚ ᱟᱠᱟᱫᱟ, ᱡᱩᱫᱤ ᱚᱱᱟᱜᱮ ᱟᱵᱚ ᱡᱚᱛᱷᱟᱛ ᱵᱚᱱ ᱪᱟᱨᱪᱟᱣ ᱫᱟᱲᱮᱭᱟᱜᱼᱟ, ᱡᱷᱚᱛᱚ ᱜᱮᱛᱚ ᱠᱚ ᱧᱟᱢ ᱦᱚᱴᱚ ᱟᱠᱟᱫ ᱵᱚᱱᱟ᱾ ᱟᱫᱚ ᱥᱟᱨᱡᱚᱢ ᱫᱟᱨᱮ ᱵᱩᱴᱟᱹ ᱫᱚ ᱟᱫᱚ ᱫᱚᱦᱲᱟ ᱫᱚ ᱪᱟᱞᱟᱜ ᱵᱟᱝ ᱦᱩᱭᱩᱜ ᱛᱟᱵᱚᱱᱟ, ᱡᱷᱚᱛᱚ ᱱᱤᱭᱟᱹ ᱨᱮᱵᱚᱱ ᱯᱩᱨᱟᱹᱣ ᱫᱟᱲᱮᱭᱟᱜᱼᱟ᱾ ᱟᱭᱳ ᱦᱚᱲ ᱠᱚᱦᱚᱸ ᱟᱠᱚᱣᱟᱜ ᱯᱟᱦᱴᱟ ᱡᱩᱫᱤ ᱵᱚᱱ ᱵᱩᱡᱷᱟᱹᱣ ᱟᱠᱚᱣᱟ, ᱛᱟᱦᱚᱞᱮ ᱟᱵᱚᱱᱟᱜ ᱫᱚ ᱡᱟᱦᱟᱸ ᱜᱷᱟᱴᱛᱤ ᱧᱮᱞᱚᱜ ᱠᱟᱱ ᱛᱟᱵᱚᱱᱟ ᱵᱤᱪᱟᱹᱨ ᱨᱮ, ᱟᱪᱟᱨ ᱨᱮ, ᱞᱟᱠᱪᱟᱨ ᱨᱮ, ᱚᱱᱟ ᱵᱟᱝ ᱛᱟᱦᱮᱱᱟ᱾ ᱛᱮᱦᱮᱧ ᱵᱤᱪᱟᱹᱨ ᱟᱪᱟᱨ ᱨᱮ ᱡᱟᱦᱟᱸ ᱮᱴᱠᱮᱴᱚᱬᱮ ᱥᱤᱨᱡᱟᱹᱣ ᱟᱠᱟᱱ ᱛᱟᱵᱚᱱᱟ, ᱵᱤᱪᱟᱹᱨ ᱟᱪᱟᱨ ᱫᱚ ᱦᱩᱭᱩᱜ ᱠᱟᱱᱟ ᱠᱟᱛᱷᱟ, ᱟᱵᱚ ᱫᱚ ᱟᱴᱮᱫ ᱠᱚᱨᱟ ᱜᱮ ᱢᱮᱱᱟᱜ ᱛᱟᱵᱚᱱᱟ᱾ ᱱᱚᱣᱟ ᱫᱚ ᱟᱨ ᱠᱟᱹᱡ ᱵᱷᱟᱜᱮ ᱵᱚᱱ ᱪᱟᱨᱪᱟ ᱞᱮᱠᱷᱟᱱ ᱫᱚ ᱠᱷᱮᱨᱣᱟᱞ ᱥᱟᱶᱛᱟ ᱫᱚ ᱛᱟᱦᱚᱞᱮ ᱱᱤᱥᱪᱚᱭ ᱟᱵᱚᱱᱟᱜ ᱡᱚᱢᱠᱟᱣ ᱫᱚᱵᱚᱱ ᱟᱹᱜᱩ ᱨᱩᱣᱟᱹᱲ ᱫᱟᱲᱮᱭᱟᱜᱼᱟ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ, ᱮᱱᱟᱝ ᱟᱨ ᱱᱤᱛ, ᱱᱤᱭᱟᱹ ᱵᱟᱵᱚᱛ ᱛᱮ ᱜᱟᱞᱢᱟᱨᱟᱣ ᱨᱮᱱᱟᱜ ᱫᱚᱥᱟᱨ ᱢᱮᱱᱮᱠ ᱢᱩᱪᱟᱹᱫ ᱦᱟᱹᱴᱤᱧ ᱫᱚ ᱱᱚᱰᱮ ᱜᱮᱵᱚᱱ ᱢᱩᱪᱟᱹᱫᱮᱫ ᱠᱟᱱᱟ᱾ ᱢᱟ ᱥᱮᱴᱮᱨ ᱞᱮᱱ ᱢᱟᱱᱚᱛᱟᱱ ᱯᱨᱚᱫᱷᱟᱱ ᱢᱩᱨᱢᱩ ᱟᱨ ᱯᱩᱨᱱᱚ ᱪᱚᱱᱫᱨᱚ ᱥᱚᱨᱮᱱ ᱜᱚᱢᱠᱮ, ᱟᱹᱵᱤᱱ ᱵᱟᱱᱟ ᱦᱚᱲ ᱜᱮ ᱟᱹᱰᱤ ᱟᱹᱰᱤ ᱜᱩᱱ ᱢᱟᱱᱟᱣ ᱡᱚᱦᱟᱨ᱾ ᱦᱮᱸ, ᱢᱟ ᱟᱯᱮ ᱦᱚᱸ ᱥᱟᱱᱟᱢ ᱠᱚᱜᱮ ᱟᱹᱰᱤ ᱡᱚᱦᱟᱨ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ, ᱮᱱᱟᱝ ᱟᱨ ᱱᱤᱛᱚᱜ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫᱟ᱾ ᱱᱚᱣᱟ ᱨᱮᱠᱚ ᱥᱮᱞᱮᱫ ᱠᱚ ᱛᱟᱦᱮᱸ ᱠᱟᱱᱟ ᱯᱨᱚᱫᱷᱟᱱ ᱢᱩᱨᱢᱩ, ᱯᱩᱨᱱᱚ ᱪᱚᱱᱫᱨᱚ ᱥᱚᱨᱮᱱ ᱟᱨ ᱥᱩᱛᱚᱞᱟᱞ ᱥᱚᱨᱮᱱ᱾ ᱜᱟᱯᱟ 2 ᱴᱟᱲᱟᱝ 30 ᱴᱤᱲᱤᱡ ᱚᱠᱛᱚ ᱨᱮᱭᱟᱜ ᱞᱟᱭᱤᱵᱷ ᱯᱷᱳᱱ ᱤᱱ ᱯᱨᱳᱜᱨᱟᱢ ᱨᱮ ᱢᱟᱫᱽᱫᱷᱚᱢᱤᱠ ᱵᱤᱱᱤᱰ ᱨᱮᱭᱟᱜ ᱥᱟᱹᱛ ᱥᱟᱯᱲᱟᱣ, ᱥᱟᱛᱟᱢ ᱫᱚ ᱵᱟᱝᱞᱟ, ᱟᱸᱡᱚᱢᱟᱯᱮ᱾ ᱮᱠᱥᱯᱟᱨᱴ ᱞᱮᱠᱟᱛᱮ ᱥᱮᱴᱮᱨᱮ ᱛᱟᱦᱮᱱᱟᱭ ᱢᱟᱪᱮᱛ ᱥᱩᱫᱮᱵ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾